ᱡᱚᱦᱟᱨ ᱜᱮ᱾ ᱤᱧ ᱥᱩᱢᱚᱛᱤ ᱦᱟᱸᱥᱫᱟ ᱚᱯᱷᱤᱥᱤᱭᱟᱞ ᱪᱮᱱᱮᱞ ᱨᱮ ᱥᱟᱱᱟᱢ ᱠᱚᱜᱮᱧ ᱥᱟᱹᱜᱩᱱ ᱫᱟᱨᱟᱢᱮᱫ ᱯᱮᱭᱟ᱾ ᱱᱚᱣᱟ ᱟᱸᱜᱷᱟᱲ ᱵᱚᱸᱜᱟ ᱠᱟᱱ ᱠᱟᱱᱟ, ᱨᱟᱵᱟᱝ ᱨᱮ ᱪᱮᱫ ᱞᱮᱠᱟ ᱢᱮᱱᱟᱜ ᱯᱮ ᱛᱟᱵᱚᱱᱟ? ᱟᱥᱚᱜ ᱠᱟᱹᱱᱟᱹᱧ ᱱᱟᱯᱟᱭ ᱜᱮ ᱢᱮᱱᱟᱜ ᱯᱮ ᱛᱟᱵᱚᱱᱟ, ᱟᱨ ᱤᱧ ᱦᱚᱸ ᱱᱟᱯᱟᱭ ᱜᱮ ᱦᱤᱱᱟᱹᱧᱟ᱾ ᱟᱨ ᱛᱮᱦᱮᱧ ᱫᱚ ᱫᱟᱬᱟ ᱫᱟᱬᱟ ᱛᱮ ᱢᱤᱫ ᱜᱩᱨᱩ ᱜᱚᱢᱠᱮ ᱴᱤᱨᱟᱹ ᱪᱮᱞᱟ ᱴᱷᱮᱱ ᱤᱧ ᱦᱮᱡ ᱥᱮᱴᱮᱨ ᱟᱠᱟᱱᱟ᱾ ᱟᱨ ᱩᱱᱤᱭᱟᱜ ᱠᱟᱛᱷᱟ ᱠᱚ, ᱜᱩᱨᱩ ᱜᱚᱢᱠᱮᱭᱟᱜ ᱠᱟᱛᱷᱟ ᱠᱚ ᱢᱤᱫ ᱵᱟᱨ ᱠᱟᱛᱷᱟ ᱵᱚ ᱟᱸᱡᱚᱢᱟ᱾ ᱟᱨ ᱥᱚᱸᱜᱮ ᱨᱮ ᱛᱟᱦᱮᱱ ᱛᱟᱵᱚᱱ ᱯᱮ᱾ ᱟᱨ ᱪᱚᱞᱚ ᱛᱚᱵᱮ ᱱᱤᱛᱚᱜ ᱫᱚ ᱩᱱᱤ ᱥᱟᱞᱟᱜ ᱜᱮ ᱠᱟᱹᱴᱤᱡ ᱵᱚ ᱩᱯᱨᱩᱢᱚᱜᱼᱟ, ᱩᱯᱨᱩᱢ ᱦᱚᱸ, ᱟᱨ ᱩᱱᱤᱭᱟᱜ ᱠᱟᱛᱷᱟ ᱠᱚᱦᱚᱸ ᱵᱚ ᱟᱸᱡᱚᱢᱟ᱾ ᱟᱯᱮ ᱥᱚᱸᱜᱮ ᱨᱮ ᱛᱟᱦᱮᱱ ᱛᱟᱵᱚᱱ ᱯᱮ᱾ ᱱᱩᱭ ᱜᱚᱢᱠᱮ ᱫᱚ ᱥᱟᱶᱛᱟ ᱫᱚᱨᱚᱫᱤᱭᱟᱹ, ᱚᱞᱪᱤᱠᱤ ᱫᱩᱞᱟᱹᱲᱤᱭᱟᱹ, ᱩᱱᱤ ᱜᱚᱢᱠᱮ ᱜᱮ ᱟᱯᱮ ᱠᱚ ᱛᱟᱞᱟᱨᱮ ᱛᱮᱦᱮᱧ ᱫᱚᱧ ᱥᱮᱴᱮᱨ ᱟᱠᱟᱫᱮᱭᱟ᱾ ᱟᱨ ᱟᱭᱢᱟ ᱫᱤᱱ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩ ᱥᱟᱶ ᱥᱚᱸᱜᱮ ᱨᱮ ᱛᱟᱦᱮᱸ ᱠᱟᱛᱮ ᱥᱮᱵᱟ ᱡᱚᱛᱚᱱ ᱞᱮᱫᱮ ᱛᱟᱦᱮᱸᱜᱼᱟ᱾ ᱚᱱᱟᱛᱮ ᱜᱩᱨᱩ ᱜᱚᱢᱠᱮ ᱴᱤᱨᱟᱹ ᱪᱮᱞᱟ ᱢᱮᱱᱛᱮ ᱠᱚ ᱩᱨᱩᱢᱮᱭᱟ᱾ ᱟᱡᱟᱜ ᱢᱚᱪᱟ ᱠᱷᱚᱱ ᱟᱡᱟᱜ ᱠᱟᱛᱷᱟ, ᱜᱩᱨᱩ ᱜᱚᱢᱠᱮᱭᱟᱜ ᱠᱟᱛᱷᱟ ᱠᱚᱵᱚ ᱟᱸᱡᱚᱢᱟ᱾ ᱟᱨ ᱚᱱᱟ ᱞᱟᱦᱟ ᱤᱧ ᱢᱤᱫ ᱢᱟᱹᱱᱤᱧ ᱪᱟᱞᱟᱭ ᱠᱟᱱᱟ᱾ ᱟᱨ ᱫᱮᱞᱟᱝ ᱛᱚᱵᱮ ᱥᱚᱸᱜᱮ ᱨᱮ ᱛᱟᱦᱮᱱ ᱛᱟᱵᱚᱱ ᱯᱮ᱾ ᱱᱤᱛᱚᱜ ᱫᱚ ᱠᱟᱹᱴᱤᱡ ᱢᱟᱹᱱ ᱮᱢᱟᱭᱟ᱾ ᱚᱱᱟ ᱨᱟᱠᱟᱵ ᱵᱤᱱ᱾ ᱛᱮᱦᱮᱧ ᱫᱚ ᱟᱯᱮ ᱠᱚ ᱥᱟᱢᱟᱝ ᱨᱮ ᱢᱤᱫ ᱥᱟᱶᱛᱟ ᱫᱚᱨᱚᱫᱤᱭᱟᱹ, ᱚᱞᱪᱤᱠᱤ ᱫᱩᱞᱟᱹᱲᱤᱭᱟᱹ ᱢᱤᱫ ᱜᱚᱢᱠᱮᱧ ᱥᱮᱴᱮᱨ ᱟᱠᱟᱱᱟ᱾ ᱟᱨ ᱡᱟᱦᱟᱸᱭ ᱫᱚ ᱟᱭᱢᱟ ᱫᱤᱱ ᱜᱩᱨᱩ ᱜᱚᱢᱠᱮ ᱥᱟᱶ ᱥᱚᱸᱜᱮ ᱨᱮ ᱛᱟᱦᱮᱸ ᱠᱟᱛᱮ ᱥᱮᱵᱟ ᱡᱚᱛᱚᱱ ᱞᱮᱫᱮᱭᱟ, ᱚᱱᱟᱛᱮ ᱜᱩᱨᱩ ᱜᱚᱢᱠᱮ ᱴᱤᱨᱟᱹ ᱪᱮᱞᱟ ᱢᱮᱱᱛᱮ ᱠᱚ ᱩᱨᱩᱢᱮᱭᱟ᱾ ᱴᱤᱨᱟᱹ ᱪᱮᱞᱟ ᱴᱷᱮᱱ ᱜᱮ ᱛᱮᱦᱮᱧ ᱟᱹᱜᱩ ᱥᱮᱴᱮᱨ ᱟᱠᱟᱫ ᱵᱚᱱᱟᱹᱧ᱾ ᱟᱨ ᱩᱱᱤᱭᱟᱜ ᱚᱲᱟᱜ ᱛᱮᱵᱚ ᱦᱮᱡ ᱟᱠᱟᱱᱟ ᱛᱮᱦᱮᱧ ᱫᱚ᱾ ᱟᱨ ᱩᱱᱤ ᱥᱟᱞᱟᱜ ᱵᱚ ᱜᱟᱞᱢᱟᱨᱟᱜᱼᱟ, ᱟᱡᱟᱜ ᱠᱟᱛᱷᱟ ᱠᱚ, ᱟᱨ ᱜᱩᱨᱩ ᱜᱚᱢᱠᱮ ᱯᱚᱱᱰᱤᱛ ᱨᱚᱜᱷᱩᱱᱟᱛᱷ ᱢᱩᱨᱢᱩᱣᱟᱜ ᱠᱟᱛᱷᱟ ᱠᱚᱦᱚᱸ ᱵᱚ ᱟᱸᱡᱚᱢᱟ᱾ ᱟᱫᱚ ᱪᱚᱞᱚ ᱛᱚᱵᱮ ᱱᱤᱛᱚᱜ ᱫᱚ ᱚᱸᱰᱮ ᱜᱮᱵᱚ, ᱱᱚᱜᱼᱚᱭ ᱵᱚ ᱫᱩᱲᱩᱵ ᱟᱠᱟᱱᱟ, ᱩᱱᱤ ᱥᱟᱢᱟᱝ ᱨᱮᱵᱚ ᱫᱩᱲᱩᱵ ᱟᱠᱟᱫᱮᱭᱟ ᱟᱨ ᱩᱱᱤ ᱥᱟᱞᱟᱜ ᱜᱮ ᱵᱚ ᱨᱚᱯᱚᱲᱚᱜᱼᱟ᱾ ᱥᱚᱸᱜᱮ ᱨᱮ ᱛᱟᱦᱮᱱ ᱛᱟᱵᱚᱱ ᱯᱮ ᱟᱨ ᱵᱚ ᱟᱸᱡᱚᱢ ᱥᱟᱸᱜᱮᱭᱟ ᱡᱚᱛᱚ ᱠᱚᱛᱮ᱾ ᱟᱨ ᱪᱮᱫ ᱞᱮᱠᱟ ᱱᱟᱦᱟᱜ ᱯᱮ ᱟᱸᱡᱚᱢ ᱛᱟᱵᱚᱱᱟ, ᱟᱨ ᱚᱱᱟ ᱠᱚᱫᱚ ᱠᱚᱢᱮᱱᱴ ᱠᱟᱛᱮ ᱵᱟᱰᱟᱭ ᱦᱚᱪᱚᱧ ᱛᱟᱵᱚᱱ ᱯᱮ᱾ ᱟᱨ ᱴᱷᱤᱠ ᱜᱮᱭᱟ, ᱛᱚᱵᱮ ᱱᱤᱛᱚᱜ ᱫᱚ ᱟᱡᱟᱜ ᱢᱚᱪᱟ ᱠᱷᱚᱱ ᱟᱡᱟᱜ ᱩᱯᱨᱩᱢ ᱠᱟᱹᱴᱤᱡ ᱵᱚ ᱟᱸᱡᱚᱢᱟ᱾ ᱡᱚᱦᱟᱨ ᱜᱮ ᱜᱚᱢᱠᱮ᱾ ᱦᱮᱸ, ᱡᱚᱦᱟᱨ᱾ ᱜᱚᱢᱠᱮ, ᱛᱟᱦᱞᱮ ᱫᱤᱥᱚᱢ ᱦᱚᱲ ᱠᱚ ᱠᱟᱹᱴᱤᱡ ᱟᱹᱵᱤᱱᱟᱜ ᱩᱯᱨᱩᱢ ᱠᱟᱹᱴᱤᱡ ᱵᱤᱱ ᱞᱟᱹᱭ ᱟᱸᱡᱚᱢ ᱟᱠᱚ ᱠᱷᱟᱱ ᱫᱚ ᱵᱷᱟᱜᱮ ᱠᱚᱜᱼᱟ ᱦᱩᱱᱟᱹᱝ᱾ ᱦᱳᱭ, ᱥᱟᱱᱟᱢ ᱠᱚᱜᱮ ᱡᱚᱦᱟᱨ᱾ ᱟᱫᱚ ᱟᱹᱞᱤᱧ ᱫᱚ ᱥᱤᱝᱨᱟᱹᱭ ᱴᱩᱰᱩ, ᱟᱛᱳ ᱫᱚ ᱛᱟᱹᱞᱤᱧ ᱵᱳᱭᱫᱚ ᱢᱟᱦᱟᱫᱟᱱ, ᱟᱨ ᱱᱤᱛᱚᱜ ᱫᱚ ᱡᱮᱞᱟ ᱛᱟᱹᱞᱤᱧ ᱫᱚ ᱡᱷᱟᱲᱜᱨᱟᱢ, ᱟᱨ ᱯᱳᱥᱴ ᱚᱯᱷᱤᱥ ᱛᱟᱹᱞᱤᱧ ᱫᱚ 2 ᱪᱟᱠᱩᱨᱤᱭᱟᱹ, ᱯᱚᱥᱪᱤᱢ ᱵᱟᱝᱞᱟ ᱜᱮ᱾ ᱟᱫᱚ ᱟᱹᱰᱤ ᱩᱢᱮᱨ ᱠᱚᱦᱚᱸ ᱦᱩᱭ ᱤᱫᱤ ᱜᱚᱫ ᱟᱠᱟᱱ ᱛᱤᱧᱟ, 86 ᱥᱮᱨᱢᱟ ᱜᱟᱱ᱾ ᱟᱫᱚ ᱠᱟᱛᱷᱟ ᱠᱚ ᱠᱟᱹᱴᱤᱡ ᱚᱠᱟ ᱠᱚᱪᱚ ᱱᱟᱦᱟᱜ ᱞᱤᱧ ᱦᱤᱲᱤᱧ ᱦᱩᱲᱟᱹᱜ ᱜᱚᱫᱮᱜᱼᱟ᱾ ᱚᱱᱠᱟᱱ ᱛᱟᱠ ᱨᱮ ᱟᱫᱚ ᱱᱩᱠᱤᱱ ᱤᱧ ᱴᱷᱮᱱ ᱠᱤᱱ ᱦᱮᱡ ᱥᱮᱴᱮᱨᱮᱱᱟ, ᱠᱟᱛᱷᱟ ᱠᱚ ᱛᱩᱢᱟᱹᱞ᱾ ᱟᱫᱚ ᱱᱟᱦᱟᱜ ᱞᱤᱧ ᱞᱟᱹᱭᱟ, ᱟᱹᱞᱤᱧ ᱫᱚ ᱱᱚᱣᱟ ᱚᱞ ᱪᱤᱠᱤ ᱫᱚ ᱪᱮᱫ ᱞᱮᱠᱟ ᱨᱮᱞᱤᱧ ᱪᱮᱫ ᱠᱮᱭᱟ, ᱚᱠᱟ ᱨᱮᱞᱤᱧ ᱪᱮᱫ ᱠᱮᱭᱟ, ᱪᱮᱫ ᱞᱮᱠᱟᱛᱮ ᱟᱹᱞᱤᱧᱟᱜ ᱢᱚᱱᱮ ᱡᱤᱣᱤ ᱚᱱᱟᱨᱮ ᱱᱩᱱᱟᱹᱜ ᱜᱟᱹᱰᱭᱟᱹᱣ ᱜᱚᱨᱚᱡᱮᱱ ᱛᱟᱹᱞᱤᱧᱟ, ᱚᱱᱟ ᱠᱟᱛᱷᱟ ᱜᱮ ᱠᱟᱹᱴᱤᱡ ᱞᱤᱧ᱾ ᱦᱳᱭ ᱜᱚᱢᱠᱮ, ᱚᱱᱟᱜᱮ ᱟᱹᱞᱤᱧ ᱛᱟᱞᱟᱨᱮ ᱟᱨᱦᱚᱸ ᱞᱤᱧ ᱞᱟᱹᱭᱫᱟ᱾ ᱜᱚᱢᱠᱮ, ᱟᱹᱵᱤᱱ ᱫᱚ ᱚᱠᱚᱭᱟᱜ ᱟᱹᱭᱩᱨ ᱛᱮ ᱱᱚᱣᱟ ᱚᱞ ᱪᱤᱠᱤ ᱨᱮᱫᱚ ᱵᱤᱱ ᱩᱱᱟᱹᱜ ᱵᱤᱱ ᱡᱚᱲᱟᱣᱮᱱᱟ, ᱥᱮ ᱚᱠᱚᱭᱟᱜ ᱩᱫᱽᱜᱟᱹᱣ ᱛᱮ ᱱᱚᱣᱟ ᱥᱟᱶᱛᱟ ᱪᱮᱛᱟᱱ ᱩᱱᱟᱹᱜ ᱫᱩᱞᱟᱹᱲ ᱟᱨ ᱚᱞ ᱪᱤᱠᱤ ᱪᱮᱛᱟᱱ ᱩᱱᱟᱹᱜ ᱫᱩᱞᱟᱹᱲ ᱥᱟᱨᱥᱟᱣᱟᱫ ᱵᱤᱱᱟ? ᱦᱳᱭ, ᱟᱫᱚ ᱱᱚᱣᱟ ᱫᱚ 1965, ᱵᱟᱝᱞᱟ ᱛᱮᱫᱚ 1965 ᱥᱟᱞ ᱨᱮ ᱵᱤᱦᱟᱨ ᱯᱚᱱᱚᱛ ᱪᱟᱠᱩᱞᱤᱭᱟᱹ ᱡᱟᱯᱟᱜ ᱥᱮ ᱥᱩᱨ ᱨᱚᱥᱯᱟᱞ ᱟᱛᱳ ᱨᱮ ᱫᱟᱹᱭ ᱛᱮᱧᱟᱝ ᱚᱲᱟᱜ ᱢᱮᱱᱟᱜᱼᱟ᱾ ᱚᱸᱰᱮ ᱵᱟᱹᱭᱥᱟᱹᱠᱷ ᱵᱚᱸᱜᱟ ᱢᱟᱦᱟ ᱢᱟᱹᱦᱤᱛ ᱫᱚ ᱵᱟᱹᱞᱤᱧ ᱩᱭᱦᱟᱹᱨ ᱫᱟᱲᱮᱭᱟᱜ ᱠᱟᱱᱟ᱾ ᱧᱩᱦᱩᱢ ᱢᱟᱦᱟ, ᱡᱩᱫᱤ ᱵᱤᱱ ᱩᱭᱦᱟᱹᱨ ᱫᱟᱲᱮᱭᱟᱜ ᱠᱷᱟᱱ᱾ ᱧᱩᱦᱩᱢ ᱢᱟᱦᱟ, ᱵᱟᱹᱭᱥᱟᱹᱠᱷ ᱵᱚᱸᱜᱟ ᱧᱩᱦᱩᱢ ᱢᱟᱦᱟ, ᱚᱱᱟ ᱨᱚᱥᱯᱟᱞ ᱟᱛᱳ ᱨᱤᱱ ᱟᱹᱫᱤᱵᱟᱹᱥᱤ ᱠᱞᱟᱵᱽ ᱠᱚᱲᱟ ᱠᱚ ᱢᱤᱫ ᱥᱯᱳᱨᱴᱥ ᱥᱮ ᱠᱷᱮᱞᱳᱰ ᱦᱮᱯᱨᱟᱣ ᱠᱚ ᱥᱟᱯᱲᱟᱣ ᱞᱮᱫ ᱛᱟᱦᱮᱸ ᱠᱟᱱᱟ᱾ ᱟᱫᱚ ᱚᱱᱟ ᱥᱯᱳᱨᱴ ᱧᱮᱞ ᱟᱹᱞᱤᱧ ᱞᱤᱧ ᱥᱮᱴᱮᱨ ᱞᱮᱱᱟ ᱟᱨ ᱫᱟᱹᱭ ᱛᱮᱧᱟᱝ ᱛᱤᱠᱤᱱ ᱦᱚᱸᱞᱤᱧ ᱦᱤᱨᱤ ᱠᱤᱱᱟ, ᱦᱤᱨᱤ ᱟᱹᱜᱩ ᱠᱮᱫ ᱠᱤᱱᱟ᱾ ᱦᱳᱭ, ᱫᱟᱹᱭ ᱛᱮᱧᱟᱝ ᱚᱲᱟᱜ ᱱᱟᱦᱟᱜ ᱡᱮᱦᱮᱛᱩ᱾ ᱟᱫᱚ ᱥᱮᱱ ᱮᱱᱟᱞᱤᱧ ᱛᱤᱠᱤᱱ ᱵᱮᱲᱟ ᱠᱷᱚᱱ ᱚᱱᱟ ᱠᱷᱮᱞᱳᱸᱰ ᱠᱚᱞᱤᱧ ᱧᱮᱞ ᱠᱮᱜᱼᱟ, ᱵᱮᱲᱟ ᱦᱟᱹᱥᱩᱨ ᱫᱷᱟᱹᱵᱤᱡ᱾ ᱫᱟᱹᱲ ᱫᱚᱱ, ᱰᱟᱝ ᱛᱮ ᱫᱚᱱ᱾ ᱟᱫᱚ ᱚᱱᱟ ᱠᱚ ᱥᱟᱹᱛ ᱠᱟᱛᱮ ᱟᱹᱭᱩᱵ ᱵᱮᱲᱟ, ᱥᱤᱸᱜᱟᱹᱲ ᱵᱮᱲᱟ ᱥᱮᱨᱮᱧ ᱦᱮᱯᱨᱟᱣ ᱦᱩᱭᱮᱱᱟ ᱟᱨ ᱥᱤᱨᱯᱟᱹ ᱪᱟᱯᱟᱞ ᱦᱩᱭᱮᱱᱟ᱾ ᱟᱫᱚ ᱚᱱᱟ ᱥᱤᱨᱯᱟᱹ ᱪᱟᱯᱟᱞ ᱠᱚ ᱦᱩᱭ ᱥᱟᱹᱛ ᱠᱟᱛᱮ ᱩᱱᱠᱩ ᱠᱞᱟᱵᱽ ᱠᱚᱲᱟ ᱠᱚ ᱢᱟᱨᱥᱟᱞ ᱰᱟᱦᱟᱨ ᱰᱨᱟᱢᱟ ᱠᱚ ᱩᱫᱮᱞ ᱠᱮᱜᱼᱟ᱾ ᱟᱫᱚ ᱚᱱᱟ ᱢᱟᱨᱥᱟᱞ ᱰᱟᱦᱟᱨ ᱰᱨᱟᱢᱟ ᱛᱮ ᱧᱤᱫᱟᱹ ᱵᱟᱝ ᱟᱸᱜᱟ ᱞᱮᱱᱟ᱾ ᱟᱫᱚ ᱠᱷᱟᱱ ᱵᱤᱫᱩ ᱪᱟᱸᱫᱟᱱ, ᱡᱟᱦᱟᱸ ᱚᱞ ᱜᱩᱨᱩ ᱵᱟᱵᱟᱣᱟᱜ ᱚᱱᱚᱞ ᱵᱤᱫᱩ ᱪᱟᱸᱫᱟᱱ ᱯᱩᱱ ᱡᱚᱠᱷᱮᱡ, ᱰᱨᱟᱢᱟ ᱯᱩᱛᱷᱤ ᱯᱩᱱ ᱡᱚᱠᱷᱮᱡ ᱠᱚ ᱩᱫᱩᱜ ᱠᱮᱜᱼᱟ, ᱛᱮᱠᱚ ᱥᱮᱛᱟᱜ ᱠᱮᱜᱼᱟ᱾ ᱵᱮᱲᱟᱭ ᱨᱟᱠᱟᱵ ᱮᱱᱟ, ᱟᱫᱚ ᱠᱚ ᱢᱩᱪᱟᱹᱫ ᱠᱮᱜᱼᱟ᱾ ᱧᱮᱧᱮᱞᱤᱭᱟᱹ ᱠᱚ ᱡᱚᱛᱚ ᱠᱚ ᱩᱰᱟᱹᱨ ᱮᱱᱟ᱾ ᱟᱫᱚ ᱟᱹᱞᱤᱧ ᱦᱚᱸ ᱢᱤᱫᱴᱟᱹᱝ ᱢᱟᱫ ᱥᱤᱴᱠᱟᱹ ᱨᱮᱱᱟᱜ ᱫᱟᱹᱛᱟᱹᱱ ᱞᱤᱧ ᱯᱮᱴᱮᱡ ᱟᱱᱛᱮ, ᱟᱫᱚ ᱫᱟᱹᱛᱟᱹᱱ ᱫᱟᱹᱛᱟᱹᱱ ᱛᱮ ᱪᱟᱞᱟᱣ ᱮᱱᱟᱞᱤᱧ ᱚᱱᱟ ᱨᱚᱥᱯᱟᱲ ᱠᱩᱞᱦᱤ ᱥᱮᱫ᱾ ᱛᱟᱞᱟ ᱠᱩᱞᱦᱤ ᱨᱤᱧ ᱧᱮᱞ ᱠᱮᱜᱼᱟ ᱥᱚᱨᱠᱟᱨᱤ ᱠᱩᱧ, ᱚᱱᱟ ᱫᱚ ᱯᱩᱴᱩ ᱢᱟᱹᱡᱷᱤᱭᱟᱜ ᱪᱷᱟᱴᱠᱟ ᱨᱮ᱾ ᱟᱫᱚ ᱚᱸᱰᱮ ᱟᱹᱞᱤᱧ ᱟᱵ ᱦᱩᱛᱩᱢ ᱯᱷᱟᱨᱪᱟᱭᱮᱱ ᱛᱮ ᱯᱩᱴᱩ ᱢᱟᱹᱡᱷᱤᱭᱟᱜ ᱚᱱᱟ ᱪᱷᱟᱴᱠᱟ ᱫᱩᱣᱟᱹᱨ ᱥᱮᱫ ᱞᱤᱧ ᱠᱚᱭᱚᱜ ᱠᱮᱜᱼᱟ, ᱚᱸᱰᱮ ᱞᱤᱧ ᱧᱮᱞ ᱧᱟᱢ ᱠᱮᱜᱼᱟ ᱟᱵᱚ ᱱᱚᱣᱟ ᱡᱤᱲᱤᱫ ᱡᱟᱲᱟᱝ ᱚᱞ᱾ ᱟᱪᱪᱷᱟ᱾ ᱚᱞᱪᱤᱠᱤ᱾ ᱟᱫᱚ ᱚᱱᱟ ᱫᱚ ᱱᱚᱝᱠᱟ ᱪᱮᱦᱨᱟᱭ ᱚᱞ ᱦᱚᱴᱚ ᱠᱟᱜᱼᱟ, 1964 ᱥᱟᱞ ᱨᱮ᱾ ᱟᱪᱪᱷᱟ᱾ ᱟᱫᱚ ᱞᱟᱛᱟᱨ ᱨᱮ ᱟᱡᱟᱜ ᱧᱩᱛᱩᱢᱮ ᱥᱩᱦᱤ ᱟᱠᱟᱜᱼᱟ᱾ ᱟᱫᱚ ᱚᱱᱟ ᱧᱮᱞ ᱠᱟᱛᱮ ᱟᱨ ᱚᱱᱮ ᱚᱞ ᱦᱚᱴᱚ ᱟᱠᱟᱫ ᱫᱚᱭ, ᱚᱱᱟ ᱪᱤᱠᱤ᱾ ᱟᱪᱪᱷᱟ, ᱜᱚᱢᱠᱮ, ᱛᱟᱞᱟᱨᱮ ᱟᱨᱦᱚᱸ ᱞᱤᱧ ᱞᱟᱹᱭᱫᱟ, ᱦᱮᱸ᱾ ᱚᱱᱮ ᱡᱮ ᱪᱤᱠᱤ ᱛᱮ ᱩᱱᱤ ᱚᱞ ᱦᱚᱴᱚ ᱟᱠᱟᱫ ᱫᱮᱣᱟᱞ ᱨᱮ, ᱮᱱᱠᱷᱟᱱ ᱪᱤᱠᱤ ᱫᱚ ᱟᱹᱵᱤᱱ ᱫᱚ ᱩᱱ ᱫᱚᱵᱤᱱ ᱪᱮᱫ ᱟᱠᱟᱫᱼᱟ ᱥᱮ ᱟᱹᱣᱨᱤ ᱜᱮ? ᱟᱨ ᱚᱠᱟ ᱨᱮᱵᱤᱱ ᱪᱮᱫ ᱠᱮᱜᱼᱟ ᱚᱱᱟ ᱟᱫᱚ ᱪᱤᱠᱤ? ᱵᱟᱝᱟ, ᱟᱫᱚ ᱚᱸᱰᱮ ᱞᱤᱧ ᱧᱮᱞ ᱠᱮᱜᱼᱟ᱾ ᱟᱪᱪᱷᱟ᱾ ᱟᱫᱚ ᱞᱟᱛᱟᱨ ᱞᱟᱛᱟᱨ ᱛᱮᱫᱚ ᱵᱟᱝᱞᱟ ᱛᱮ ᱚᱞ ᱟᱠᱟᱣᱟᱫᱼᱟᱭ᱾ ᱢᱮᱱᱟᱜᱼᱟ᱾ ᱟᱪᱪᱷᱟ᱾ ᱦᱳᱭ᱾ ᱟᱫᱚ ᱵᱟᱝᱞᱟ ᱛᱮ ᱚᱞ ᱢᱮᱱᱟᱜᱼᱟ᱾ ᱟᱫᱚ ᱟᱹᱞᱤᱧ ᱢᱟ ᱵᱟᱝᱞᱟ ᱢᱟᱞᱤᱧ ᱵᱟᱰᱟᱭ ᱛᱟᱦᱮᱸᱫ᱾ ᱦᱚᱸ᱾ ᱦᱳᱭ᱾ ᱟᱫᱚ ᱯᱟᱲᱦᱟᱣ ᱟᱫᱚ ᱜᱚᱢᱠᱮ, ᱩᱱ ᱫᱚ ᱪᱤᱠᱤ ᱫᱚᱵᱤᱱ ᱪᱮᱫ ᱟᱠᱟᱫᱼᱟ ᱥᱮ ᱵᱟᱝ ᱜᱮ᱾ ᱩᱱ ᱫᱚ ᱱᱟᱣᱟ᱾ ᱟᱪᱪᱷᱟ᱾ ᱩᱱ ᱫᱚ ᱞᱤᱧ ᱧᱮᱞᱮᱜᱼᱟ᱾ ᱟᱪᱪᱷᱟ᱾ ᱟᱫᱚ ᱚᱱᱠᱟᱱ ᱛᱟᱠ ᱨᱮ ᱩᱱᱤ ᱯᱩᱴᱩ ᱢᱟᱹᱡᱷᱤ ᱚᱰᱚᱠ ᱮᱱᱟᱭ᱾ ᱟᱫᱚ ᱢᱮᱱᱮᱜᱼᱟ, "ᱡᱟᱶᱟᱭ, ᱪᱮᱫ ᱵᱤᱱ ᱧᱮᱞᱮᱜᱼᱟ?" ᱟᱫᱚ ᱩᱱᱤ ᱫᱚ ᱱᱟᱜ ᱠᱟᱠᱟ ᱦᱚᱧᱦᱟᱨᱮ ᱦᱩᱭᱩᱜᱼᱟ, ᱟᱪᱪᱷᱟ᱾ ᱫᱟᱹᱭ ᱛᱮᱧᱟᱝ ᱯᱟᱦᱴᱟ ᱛᱮᱫᱚ, ᱦᱳᱭ᱾ ᱟᱫᱚ ᱢᱮᱱᱮᱜ, "ᱱᱚᱜᱼᱚ ᱱᱚᱣᱟ ᱞᱤᱧ ᱧᱮᱞᱮᱜᱼᱟ ᱦᱚᱯᱚᱱ ᱵᱟ᱾" ᱦᱮᱸ᱾ ᱟᱫᱚ ᱞᱟᱹᱭᱟ, "ᱚ, ᱯᱟᱲᱦᱟᱣ ᱫᱟᱲᱮᱭᱟᱜ ᱠᱟᱱᱟ ᱵᱤᱱ?" ᱟᱫᱚᱧ ᱞᱟᱹᱭᱟ, "ᱦᱳᱭ᱾" "ᱢᱟᱥᱮ ᱯᱟᱲᱦᱟᱣ ᱵᱤᱱ᱾" ᱟᱫᱚᱧ ᱯᱟᱲᱦᱟᱣ ᱟᱫᱮᱭᱟ᱾ ᱦᱟᱱᱮ ᱞᱟᱛᱟᱨ ᱨᱮ ᱵᱟᱝᱞᱟ ᱛᱮ ᱚᱞ ᱢᱮᱱᱟᱜ ᱫᱚ᱾ ᱟᱫᱚ ᱚᱱᱟ ᱩᱪᱪᱟᱨᱚᱱ ᱟᱫᱚᱞᱤᱧ ᱯᱟᱲᱦᱟᱣ ᱠᱮᱫᱟ ᱢᱤᱫ ᱛᱷᱟᱨ ᱜᱮ᱾ ᱟᱪᱪᱷᱟ᱾ ᱟᱫᱚ ᱟᱨ ᱚᱱᱟ ᱥᱟᱶᱛᱮ ᱚᱱᱟ 35 ᱜᱚᱴᱮᱡ, 35 ᱜᱚᱴᱮᱡ ᱚᱱᱟ ᱪᱤᱠᱤ ᱟᱨ ᱫᱩᱣᱟᱹᱨ ᱵᱟᱨ ᱫᱷᱟᱨᱮ ᱨᱮ ᱚᱞ ᱟᱠᱟᱫᱼᱟᱭ᱾ ᱟᱨ ᱢᱤᱫᱴᱟᱝ ᱞᱟᱰᱮᱭᱟ ᱫᱟᱨᱮ ᱚᱸᱰᱮ ᱵᱮᱱᱟᱣ ᱟᱠᱟᱫᱼᱟᱭ᱾ ᱟᱨ ᱚᱱᱟ ᱵᱟᱨ ᱫᱷᱟᱨᱮ ᱨᱮᱜᱮ ᱞᱟᱰᱮᱭᱟ ᱫᱟᱨᱮ ᱞᱟᱛᱟᱨ ᱨᱮ ᱦᱚᱸ ᱥᱮᱨᱮᱧᱮ ᱚᱞ ᱟᱠᱟᱫᱼᱟ ᱯᱩᱱ ᱛᱷᱟᱨ᱾ ᱟᱨ ᱱᱟᱣᱟ ᱫᱟᱨᱮ ᱤᱭᱟᱹ ᱨᱮᱦᱚᱸ, ᱵᱷᱤᱛ ᱨᱮᱦᱚᱸᱭ ᱚᱞ ᱟᱠᱟᱫᱼᱟ ᱯᱩᱱ ᱛᱷᱟᱨ᱾ ᱟᱫᱚ ᱜᱚᱢᱠᱮ, ᱚᱱᱟ ᱫᱚ ᱪᱤᱠᱤ ᱛᱮ ᱚᱞ ᱟᱠᱟᱫ ᱛᱟᱦᱮᱸᱫ ᱥᱮ ᱵᱟᱝᱞᱟ ᱛᱮ? ᱪᱤᱠᱤ ᱛᱮᱦᱚᱸ, ᱪᱤᱠᱤ ᱛᱮ, ᱟᱨ ᱞᱟᱛᱟᱨ ᱨᱮᱫᱚ ᱚᱱᱟ ᱩᱪᱪᱟᱨᱚᱱ ᱫᱚᱭ ᱚᱞ ᱟᱠᱟᱫᱼᱟ ᱵᱟᱝᱞᱟ ᱛᱮ᱾ ᱵᱟᱝᱞᱟ ᱛᱮ᱾ ᱟᱫᱚ ᱯᱟᱲᱦᱟᱣ ᱨᱮᱫᱚ ᱟᱹᱞᱤᱧ ᱫᱚ ᱥᱩᱵᱤᱫᱷᱟ ᱧᱚᱜ ᱮᱱᱟᱞᱤᱧ᱾ ᱟᱫᱚ ᱠᱷᱟᱱ ᱞᱟᱹᱭᱮᱫᱼᱟᱭ, ᱯᱚᱴᱩ ᱢᱟᱹᱡᱷᱤ ᱞᱟᱹᱭᱮᱫᱼᱟᱭ, ᱱᱚᱣᱟ ᱫᱚ ᱟᱵᱚ ᱥᱟᱱᱛᱟᱲᱤ ᱚᱞ ᱠᱟᱱᱟ᱾ ᱡᱟᱦᱟᱸᱭ ᱵᱤᱫᱩ ᱪᱟᱸᱫᱟᱱ ᱟᱨ ᱠᱷᱮᱨᱣᱟᱞ ᱵᱤᱨ ᱰᱨᱟᱢᱟ ᱯᱩᱛᱷᱤ ᱚᱞ ᱟᱠᱟᱫ ᱫᱚᱭ, ᱩᱱᱤ ᱱᱚᱣᱟ ᱫᱚᱭ ᱵᱮᱱᱟᱣ ᱟᱠᱟᱣᱟᱫ ᱵᱚᱣᱟ᱾ ᱟᱵᱚ ᱫᱚ ᱱᱚᱣᱟ ᱫᱚ ᱪᱮᱫᱚᱜ ᱦᱩᱭᱩᱜ ᱛᱟᱵᱚᱣᱟ᱾ ᱟᱫᱚ ᱚᱱᱮ ᱞᱟᱰᱮᱭᱟ ᱫᱟᱨᱮ ᱞᱟᱛᱟᱨ ᱨᱮ ᱡᱟᱦᱟᱸ ᱥᱮᱨᱮᱧᱮ ᱚᱞ ᱟᱠᱟᱫᱼᱟ, ᱚᱱᱟ ᱫᱚ ᱚᱞ ᱟᱠᱟᱫᱼᱟᱭ, "ᱟᱵᱚ ᱟᱠᱷᱲᱟ ᱵᱟᱦᱟ ᱫᱟᱨᱮ, ᱡᱚᱛᱚᱱ ᱜᱮᱭᱟ ᱞᱟᱝ ᱫᱟᱹᱭᱱᱟ, ᱟᱠᱷᱲᱟᱭ ᱥᱚᱵᱷᱟᱭᱟ᱾ ᱟᱵᱚ ᱡᱟᱹᱛᱤ ᱨᱮᱱᱟᱜ ᱚᱞ ᱦᱚᱸ ᱡᱤᱲᱤᱫ ᱡᱟᱲᱟᱝ, ᱫᱩᱞᱟᱹᱲ ᱜᱮᱭᱟ ᱞᱟᱝ ᱫᱟᱹᱭᱱᱟ, ᱡᱟᱹᱛᱤ ᱢᱟᱨᱥᱟᱞᱟᱭ᱾" ᱟᱨ ᱱᱟᱣᱟ ᱫᱟᱨᱮ ᱵᱷᱤᱛ ᱱᱚᱣᱟ ᱚᱞ ᱪᱤᱠᱤ ᱥᱮ ᱡᱤᱲᱤᱫ ᱡᱟᱲᱟᱝ ᱚᱞ ᱞᱟᱛᱟᱨ ᱨᱮᱫᱚᱭ ᱚᱞ ᱦᱚᱴᱚ ᱠᱟᱫᱟ, "ᱚᱠᱟ ᱫᱟᱨᱮ ᱞᱟᱰᱮᱭᱟ ᱜᱮᱭᱟ, ᱚᱱᱟ ᱫᱟᱨᱮ ᱫᱚ ᱫᱟᱫᱟ ᱡᱚᱛᱚ ᱜᱮᱠᱚ ᱯᱚᱥᱲᱟᱭ᱾ ᱚᱠᱟ ᱡᱟᱹᱛᱤ ᱚᱞᱛᱮ ᱠᱷᱟᱴᱚ ᱜᱮᱭᱟ, ᱚᱱᱟ ᱡᱟᱹᱛᱤ ᱫᱚ ᱫᱟᱫᱟ ᱡᱚᱛᱚ ᱜᱮᱠᱚ ᱯᱚᱥᱲᱟᱭ, ᱞᱮᱥᱲᱟᱭ᱾" ᱚᱱᱟᱜᱮ ᱟᱫᱚ ᱠᱟᱛᱷᱟ ᱛᱮᱢᱟ ᱵᱤᱱ ᱞᱟᱹᱭ ᱠᱮᱜᱼᱟ, ᱠᱟᱹᱴᱤᱡ ᱤᱭᱟᱹ ᱨᱟᱦᱟ ᱧᱚᱜ ᱵᱤᱱ ᱥᱮ ᱠᱟᱹᱴᱤᱡ᱾ ᱨᱟᱦᱟᱭᱟᱞᱤᱧ᱾ ᱚᱱᱟ ᱨᱟᱦᱟ ᱫᱚ ᱡᱚᱠᱷᱚᱱ ᱤᱧ ᱚᱱᱟ ᱛᱚᱞᱟᱥ ᱛᱩᱱᱠᱷᱤ ᱧᱟᱢ ᱠᱟᱛᱮ ᱪᱟᱞᱟᱣ ᱮᱱᱟᱹᱧ ᱠᱤᱲᱩ ᱠᱚᱪᱟ ᱨᱮ, ᱟᱥᱲᱟ ᱠᱚ ᱵᱮᱨᱮᱫ ᱠᱮᱜᱼᱟ᱾ ᱚᱱᱟ ᱨᱟᱦᱟ ᱫᱚ ᱱᱟᱦᱟᱜ ᱡᱚᱠᱷᱚᱱ ᱤᱧ ᱛᱚᱞᱟᱥ ᱛᱩᱱᱠᱷᱤ ᱠᱟᱛᱮᱧ ᱧᱟᱢ ᱠᱮᱜᱼᱟ, ᱚᱠᱟᱨᱮ ᱱᱚᱣᱟ ᱪᱤᱠᱤ ᱫᱚ ᱠᱚ ᱯᱟᱲᱦᱟᱣᱮᱫ ᱠᱚᱣᱟ, ᱚᱱᱟ ᱟᱥᱲᱟ ᱨᱮᱜᱮ ᱱᱟᱦᱟᱜ ᱨᱟᱦᱟ ᱫᱚ ᱞᱟᱹᱭᱟᱫ ᱞᱮᱭᱟᱭ, ᱥᱮᱨᱮᱧ ᱟᱸᱡᱚᱢᱟᱫ ᱞᱮᱭᱟᱭ᱾ ᱟᱫᱚ ᱚᱸᱰᱮᱱᱟᱜ ᱨᱟᱦᱟ ᱫᱩᱧ ᱧᱟᱢ ᱟᱠᱟᱫᱼᱟ᱾ ᱦᱳᱭ, ᱦᱳᱭ, ᱟᱫᱚ ᱱᱚᱰᱮ ᱫᱚ ᱚᱱᱟ ᱚᱞ ᱢᱮᱱᱟᱜᱼᱟ ᱚᱱᱠᱟ, ᱚᱱᱟᱛᱮ ᱚᱸᱰᱮ ᱫᱚᱞᱤᱧ ᱞᱟᱹᱭ ᱠᱮᱜᱼᱟ᱾ ᱟᱪᱪᱷᱟ᱾ ᱟᱨ ᱛᱟᱦᱞᱮ ᱪᱤᱠᱤ ᱫᱚ ᱜᱚᱢᱠᱮ ᱚᱠᱟ ᱨᱮᱵᱤᱱ ᱪᱮᱫ ᱞᱮᱫᱟ? ᱟᱫᱚ ᱡᱟᱦᱟᱸ ᱟᱥᱲᱟ ᱨᱮ ᱥᱮ? ᱟᱥᱲᱟ ᱨᱮᱜᱮ, ᱡᱟᱦᱟᱸ ᱨᱮ ᱟᱡ ᱟᱥᱲᱟᱭ ᱠᱷᱩᱞᱟᱹᱣ ᱞᱮᱫ ᱫᱚ᱾ ᱟᱪᱪᱷᱟ᱾ ᱵᱤᱦᱟᱨ ᱫᱤᱥᱚᱢ ᱠᱤᱲᱩ ᱠᱚᱪᱟ ᱠᱟᱞᱤᱨᱟᱢ ᱰᱟᱠᱛᱟᱨᱟᱜ ᱰᱟᱠᱛᱟᱨ ᱠᱷᱟᱱᱟ ᱥᱩᱨ ᱨᱮ ᱟᱥᱲᱟᱭ ᱠᱷᱩᱞᱟᱹᱣ ᱞᱮᱫᱼᱟ᱾ ᱚᱸᱰᱮ ᱚᱱᱟ ᱪᱤᱠᱤ ᱫᱚ ᱪᱮᱫ ᱤᱧ ᱪᱟᱞᱟᱣ ᱞᱮᱱᱟ ᱟᱨᱤᱧ ᱪᱮᱫ ᱠᱮᱜᱼᱟ᱾ ᱟᱨ ᱚᱸᱰᱮ ᱜᱮ ᱟᱹᱰᱤ ᱫᱤᱱ ᱜᱤᱧ ᱛᱟᱦᱮᱸᱭᱮᱱᱟ, 2 ᱥᱮᱨᱢᱟ ᱛᱟᱨᱟ ᱞᱮᱠᱟ᱾ ᱛᱟᱦᱞᱮ ᱜᱚᱢᱠᱮ, ᱟᱹᱵᱤᱱ ᱫᱚ ᱜᱩᱨᱩ ᱜᱚᱢᱠᱮ ᱴᱷᱮᱱ ᱜᱮ ᱱᱚᱣᱟ ᱚᱞ ᱪᱤᱠᱤ ᱫᱚᱵᱤᱱ ᱪᱮᱫ ᱟᱠᱟᱫᱟ? ᱦᱚᱸ, ᱜᱩᱨᱩ ᱜᱚᱢᱠᱮ ᱴᱷᱮᱱ ᱜᱮ᱾ ᱟᱨ ᱥᱟᱶᱛᱮ ᱵᱟᱨᱭᱟ ᱟᱨᱚ ᱢᱟᱥᱴᱟᱨ ᱠᱤᱱ, ᱢᱟᱪᱮᱫ ᱠᱤᱱ ᱛᱟᱦᱮᱸ ᱠᱟᱱᱟ᱾ ᱟᱪᱪᱷᱟ᱾ ᱢᱤᱫ ᱫᱚ ᱨᱟᱢᱪᱚᱸᱫᱽᱨᱚ ᱦᱮᱢᱵᱨᱚᱢ, ᱟᱹᱛᱩ ᱛᱟᱭ ᱠᱷᱟᱭᱟᱨᱵᱚᱱᱤ, ᱟᱨ ᱢᱤᱫ ᱦᱚᱲ ᱫᱚ ᱚᱱᱟ ᱠᱤᱰᱩ ᱠᱚᱪᱟ ᱨᱮᱜᱮ, ᱩᱱᱤᱭᱟᱜ ᱫᱚ ᱯᱟᱛᱷᱨᱟ ᱨᱮ ᱚᱲᱟᱜ ᱛᱟᱭ ᱫᱚ, ᱩᱱᱤ ᱫᱚ ᱦᱩᱭᱩᱜ ᱠᱟᱱᱟᱭ ᱫᱩᱨᱜᱟᱹᱪᱚᱨᱚᱱ ᱦᱟᱸᱥᱫᱟ᱾ ᱟᱪᱪᱷᱟ᱾ ᱟᱨ ᱟᱡ ᱛᱮ ᱟᱫᱚ ᱛᱮᱠᱚ ᱯᱟᱲᱦᱟᱣ ᱞᱮᱫ ᱞᱮᱭᱟ᱾ ᱟᱪᱪᱷᱟ᱾ ᱟᱹᱰᱤ, ᱟᱹᱰᱤ ᱚᱲᱮ ᱚᱲᱯᱟᱛ ᱤᱠᱷᱟᱹᱱ ᱜᱩᱨᱩ ᱜᱚᱢᱠᱮ ᱫᱚᱭ ᱯᱟᱲᱦᱟᱣ ᱞᱮᱫ ᱞᱮᱭᱟ᱾ ᱟᱪᱪᱷᱟ᱾ ᱤᱧ ᱠᱷᱚᱱ ᱢᱟᱲᱟᱝ 12 ᱵᱮᱪ ᱠᱚ ᱚᱰᱚᱠ ᱞᱮᱱᱟ᱾ ᱟᱨ ᱟᱞᱮ ᱞᱮ ᱛᱟᱦᱮᱸ ᱠᱟᱱᱟ 13, ᱟᱨᱚ ᱛᱟᱭᱚᱢ ᱛᱮ ᱤᱧᱤᱧ ᱯᱟᱲᱦᱟᱣ ᱦᱚᱪᱚ ᱠᱤᱫᱤᱧᱟᱭ, ᱩᱱ ᱟᱨᱚ ᱢᱚᱬᱮ ᱫᱚᱞ ᱜᱟᱱ ᱠᱚ ᱯᱟᱲᱦᱟᱣ ᱮᱱᱟ᱾ ᱟᱫᱚ ᱢᱟᱱᱮ ᱟᱹᱵᱤᱱ ᱯᱚᱨᱮ ᱨᱮ? ᱟᱹᱞᱤᱧ ᱯᱚᱨᱮ᱾ ᱟᱫᱚ ᱩᱱ ᱫᱚ ᱟᱹᱞᱤᱧᱮ ᱢᱟᱪᱮᱫ ᱠᱟᱜ ᱞᱤᱧᱟ᱾ ᱟᱫᱚ ᱱᱟᱦᱟᱜ ᱟᱹᱵᱤᱱ ᱡᱮᱦᱮᱛᱩ ᱪᱮᱫ ᱟᱫ ᱵᱤᱱᱟ᱾ ᱦᱳᱭ᱾ ᱟᱫᱚ ᱛᱟᱦᱞᱮ ᱢᱤᱫᱴᱟᱝ ᱜᱨᱩᱯ ᱨᱮᱫᱚ ᱪᱮᱫ ᱞᱮᱠᱟ ᱯᱮ ᱛᱟᱦᱮᱱ ᱠᱟᱱᱟ? ᱛᱟᱦᱮᱸ ᱞᱮᱱᱟᱞᱮ ᱟᱞᱮ ᱫᱚ 10 ᱦᱚᱲ᱾ ᱟᱪᱪᱷᱟ᱾ ᱚᱱᱟ ᱢᱟᱲᱟᱝ ᱫᱚᱠᱚ ᱛᱟᱦᱮᱸ ᱠᱟᱱ ᱜᱮᱭᱟ ᱥᱟᱸᱜᱮ ᱜᱮ᱾ ᱟᱪᱪᱷᱟ᱾ ᱟᱨ ᱚᱱᱟ ᱛᱟᱭᱚᱢ ᱥᱮᱫ ᱫᱚ ᱚᱱᱠᱟ 10, 12, ᱦᱮᱸ, 15, ᱟᱨ 20 ᱤᱱᱠᱟᱹ᱾ ᱟᱨ ᱜᱚᱢᱠᱮ, ᱞᱟᱹᱭᱮᱫᱼᱟ ᱞᱤᱧ, ᱛᱟᱦᱞᱮ ᱠᱷᱟᱹᱞᱤ ᱤᱱᱟᱹ ᱠᱤᱰᱩ ᱠᱚᱪᱟ ᱟᱥᱲᱟ ᱨᱮᱜᱮ ᱩᱱ ᱫᱚᱭ ᱪᱮᱫ ᱦᱚᱪᱚᱭᱮᱫ ᱠᱚ ᱛᱟᱦᱮᱸᱫ ᱥᱮ ᱟᱨᱦᱚᱸ ᱮᱴᱟᱜ ᱮᱴᱟᱜ ᱡᱟᱭᱜᱟ ᱨᱮᱦᱚᱸ ᱟᱥᱲᱟ ᱠᱚ ᱱᱚᱝᱠᱟᱭ ᱵᱮᱨᱮᱫ ᱞᱮᱫ ᱛᱟᱦᱮᱸᱫ? ᱟᱫᱚ ᱚᱸᱰᱮ ᱠᱚ ᱪᱮᱫ ᱠᱮᱜᱼᱟ ᱛᱤᱱᱟᱹᱜ, ᱩᱱᱠᱩ ᱠᱚ ᱟᱨᱚ ᱮᱴᱟᱜ ᱮᱴᱟᱜ ᱠᱚᱨᱮ ᱫᱚᱠᱚ ᱟᱥᱲᱟ ᱠᱚ ᱵᱮᱨᱮᱫ ᱠᱮᱜᱼᱟ᱾ ᱡᱮᱢᱚᱱ ᱱᱚᱛᱮ ᱠᱟᱞᱟᱯᱟᱛᱷᱚᱨ, ᱟᱪᱪᱷᱟ᱾ ᱚᱱᱟ ᱵᱩᱨᱩ ᱫᱷᱟᱨᱮ, ᱟᱪᱪᱷᱟ᱾ ᱟᱨᱚ ᱚᱱᱛᱮ ᱪᱮᱫ ᱠᱟᱲᱟ ᱰᱩᱵᱟᱹ ᱠᱚ, ᱚᱱᱟ ᱠᱚᱨᱮ ᱜᱚᱴᱟ ᱜᱮ ᱩᱱ ᱫᱚ ᱵᱤᱦᱟᱨ ᱨᱮᱫᱚ ᱠᱚ ᱵᱮᱨᱮᱫ ᱠᱮᱜᱼᱟ᱾ ᱟᱫᱚ ᱚᱱᱠᱟᱛᱮ ᱟᱹᱞᱤᱧ ᱫᱚ ᱚᱱᱮ 65 ᱥᱟᱞ ᱨᱮ ᱟᱫᱚᱞᱤᱧ ᱚᱸᱰᱮᱞᱤᱧ ᱧᱮᱞ ᱠᱮᱜᱼᱟ᱾ ᱟᱫᱚ ᱛᱚᱞᱟᱥ ᱛᱩᱱᱠᱷᱤ ᱞᱤᱧ ᱞᱟᱜᱟᱣ ᱠᱮᱜᱼᱟ, ᱚᱠᱟ ᱨᱮᱠᱚ ᱯᱟᱲᱦᱟᱣᱮᱫ ᱠᱚᱣᱟ᱾ ᱟᱫᱚ ᱛᱚᱞᱟᱥ ᱧᱟᱢ ᱠᱮᱜᱼᱟ ᱞᱤᱧ, ᱢᱤᱫᱴᱟᱝ ᱢᱟᱨᱟᱝ ᱵᱟᱵᱟ ᱦᱚᱯᱚᱱ ᱫᱮᱣᱟᱱ ᱴᱩᱰᱩ, ᱩᱱᱤ ᱫᱚ ᱠᱟᱞᱤᱨᱟᱢ ᱰᱟᱠᱛᱟᱨ ᱥᱟᱶ ᱫᱚ ᱟᱹᱰᱤ ᱜᱟᱛᱮ ᱛᱟᱦᱮᱸ ᱠᱟᱱᱟᱭ᱾ ᱩᱱᱤ ᱠᱷᱚᱵᱚᱨᱮ ᱟᱹᱜᱩᱣᱟᱫ ᱞᱤᱧᱟ ᱡᱮ ᱠᱤᱫᱩ ᱠᱚᱪᱟ ᱨᱮ ᱚᱞ ᱪᱤᱠᱤ ᱥᱮ ᱥᱟᱱᱛᱟᱲᱤ ᱚᱞ ᱥᱠᱩᱞ ᱠᱚ ᱵᱮᱨᱮᱫ ᱟᱠᱟᱫᱼᱟ᱾ ᱟᱢ ᱢᱟ ᱵᱟᱠᱚ ᱯᱟᱲᱦᱟᱣ ᱞᱮᱫ ᱢᱮᱭᱟ, 9 ᱪᱟᱱᱟᱪ ᱯᱟᱲᱦᱟᱣ ᱠᱟᱛᱮ ᱫᱟᱫᱟ ᱦᱤᱞᱤ ᱵᱟᱹᱠᱤᱱ ᱯᱟᱲᱦᱟᱣ ᱞᱮᱫ ᱢᱮᱭᱟ, ᱟᱢ ᱚᱱᱟ ᱪᱮᱫ ᱠᱟᱜ ᱢᱮ᱾ ᱟᱫᱚ ᱤᱧ ᱢᱟ ᱦᱟᱱᱮ ᱦᱟᱸᱰᱮ, ᱦᱟᱱᱮ ᱪᱤᱠᱤ ᱧᱮᱞ ᱠᱟᱛᱮ ᱨᱚᱥᱯᱟᱲ ᱨᱮ ᱨᱟᱹᱥᱠᱟᱹ ᱢᱟ ᱱᱚᱝᱠᱟ ᱥᱟᱨᱥᱟᱣ ᱟᱹᱫᱤᱧᱟ ᱢᱚᱱᱮ ᱡᱤᱣᱤ ᱨᱮ, ᱟᱨ ᱜᱚᱨᱚᱡᱽ ᱢᱚᱱᱮ ᱡᱤᱣᱤ ᱨᱮ ᱟᱹᱰᱤ ᱡᱳᱨ ᱜᱮ ᱥᱟᱨᱥᱟᱣ ᱠᱟᱣᱫᱤᱧᱟ᱾ ᱟᱫᱚ ᱧᱟᱢ ᱠᱮᱫ ᱠᱷᱟᱱᱤᱧ, ᱛᱟᱦᱞᱮ ᱪᱟᱞᱟᱜ ᱦᱩᱭᱩᱜᱼᱟ᱾ ᱟᱫᱚ ᱚᱱᱟ ᱥᱟᱞ ᱨᱮᱱᱟᱜ ᱜᱮ ᱴᱷᱤᱠ ᱚᱱᱟ ᱯᱟᱨᱵᱚᱱ ᱵᱚᱸᱜᱟ ᱠᱚ ᱵᱷᱟᱥᱟᱱ ᱠᱚᱫᱚ ᱥᱮ ᱵᱷᱩᱣᱟᱹᱝ ᱮᱱᱮᱡ ᱵᱚ ᱫᱟᱬᱟᱱ ᱫᱚ, ᱚᱱᱟ ᱢᱩᱪᱟᱹᱫ ᱢᱩᱪᱟᱹᱫ ᱟᱫᱚ ᱱᱟᱦᱟᱜ ᱚᱱᱟ ᱢᱟᱦᱟᱫᱟᱱ ᱟᱛᱳ ᱨᱮᱱ ᱵᱟᱨᱭᱟ ᱠᱚᱲᱟ ᱰᱚᱰᱮ ᱠᱮᱫ ᱠᱤᱱᱟᱹᱧ, "ᱭᱟ, ᱪᱟᱞᱟᱜ ᱟᱵᱚ, ᱚᱸᱰᱮ ᱥᱟᱱᱛᱟᱲᱤ ᱥᱠᱩᱞ ᱠᱚ ᱠᱷᱩᱞᱟᱹᱣ ᱠᱟᱜᱼᱟ, ᱧᱮᱞ ᱟᱹᱜᱩᱭᱟᱵᱚ ᱥᱮ ᱪᱮᱫ ᱞᱮᱠᱟ ᱠᱚ ᱯᱟᱲᱦᱟᱣᱮᱫ ᱠᱚᱣᱟ᱾" ᱟᱫᱚᱭ ᱞᱟᱹᱭᱮᱜᱼᱟ, "ᱟᱹᱰᱤ ᱡᱷᱟᱹᱞ ᱫᱚ ᱠᱤᱰᱩ ᱠᱚᱪᱟ ᱫᱚ᱾" ᱟᱪᱪᱷᱟ᱾ ᱟᱨ ᱩᱱ ᱫᱚ ᱱᱟᱦᱟᱜ ᱜᱟᱹᱰᱤ ᱠᱚᱢᱟ ᱵᱟᱭ ᱜᱟᱹᱰᱤ ᱛᱟᱦᱮᱸ ᱠᱟᱱᱟ᱾ ᱛᱟᱲᱟᱢ ᱛᱮ᱾ ᱟᱫᱚ ᱢᱤᱫ ᱫᱚᱭ ᱛᱟᱦᱮᱸ ᱠᱟᱱᱟ, ᱩᱱᱤ ᱦᱚᱸᱭ ᱵᱚᱸᱜᱟ ᱟᱠᱟᱱᱟ, ᱡᱚᱭᱨᱟᱢ ᱥᱚᱨᱮᱱ, ᱢᱟᱦᱟᱫᱟᱱ ᱟᱹᱛᱩ ᱨᱤᱱᱤᱡ, ᱟᱨ ᱥᱚᱝᱠᱚᱨ ᱦᱟᱸᱥᱫᱟ, ᱩᱱᱤ ᱦᱚᱸ ᱵᱚᱸᱜᱟ ᱛᱟᱞᱟ ᱟᱠᱟᱱᱟ, ᱩᱱᱤ ᱦᱚᱸ, ᱩᱱᱤ ᱛᱮᱞᱮ ᱜᱟᱛᱮ ᱠᱟᱛᱮ ᱞᱮ ᱪᱟᱞᱟᱣ ᱮᱱᱟ᱾ ᱚᱱᱟ ᱫᱚ ᱵᱟᱞᱮ ᱢᱟᱦᱟ ᱥᱮ ᱢᱚᱝᱜᱚᱞᱵᱟᱨ ᱦᱟᱴ ᱧᱮᱞ ᱧᱮᱞ ᱛᱮ᱾ ᱟᱫᱚ ᱞᱮ ᱪᱟᱞᱟᱣ ᱥᱮᱴᱮᱨᱮᱱᱟ, ᱯᱟᱱᱛᱮ ᱧᱟᱢ ᱠᱮᱜᱼᱟ ᱞᱮ ᱰᱟᱠᱛᱟᱨ ᱠᱷᱟᱱᱟ᱾ ᱟᱫᱚ ᱧᱮᱞ ᱵᱟᱲᱟᱭᱮᱫᱼᱟ ᱞᱮ, ᱚᱠᱟ ᱨᱮᱭᱟ ᱥᱠᱩᱞ, ᱚᱠᱟᱨᱮ ᱥᱠᱩᱞ᱾ ᱦᱳᱭ᱾ ᱟᱫᱚ ᱯᱟᱱᱛᱮ ᱧᱟᱢ ᱠᱮᱜᱼᱟ ᱞᱮ᱾ ᱟᱫᱚ ᱰᱟᱠᱛᱟᱨ ᱫᱚ ᱤᱧ ᱫᱚ ᱱᱟᱥᱮ ᱱᱟᱥᱮ ᱩᱨᱩᱢᱤᱧ ᱛᱟᱦᱮᱸᱱᱟᱭ᱾ ᱥᱯᱳᱨᱴ ᱠᱚᱨᱮᱧ ᱥᱮᱨᱮᱧ ᱵᱟᱲᱟᱭ ᱛᱟᱦᱮᱸᱱᱟ᱾ ᱟᱪᱪᱷᱟ᱾ ᱟᱠᱚᱣᱟᱜ ᱚᱱᱟ ᱥᱯᱳᱨᱴ, KMT, ᱟᱹᱫᱤᱵᱟᱹᱥᱤ, ᱚᱱᱮ ᱠᱚ ᱤᱭᱟᱹᱭᱟ, ᱥᱯᱳᱨᱴ ᱟᱠᱚ᱾ ᱚᱱᱟ ᱠᱚᱨᱮ ᱠᱷᱚᱱ ᱦᱚᱸ ᱥᱟᱨᱴᱤᱯᱷᱤᱠᱮᱴ ᱤᱧ ᱦᱟᱢᱮᱴ ᱞᱮᱫ ᱛᱟᱦᱮᱸᱱᱟ᱾ ᱟᱫᱚ ᱛᱮᱵᱟᱜ ᱜᱚᱫ ᱠᱤᱫᱤᱧ ᱠᱷᱟᱱᱮ ᱞᱟᱹᱭᱮᱜᱼᱟ, "ᱥᱤᱝᱨᱟᱹᱭ ᱵᱟᱹᱵᱩ, ᱱᱩᱱ ᱥᱟᱺᱜᱤᱧ ᱫᱚ ᱪᱮᱫ ᱞᱟᱜᱟᱫ ᱯᱮ ᱦᱮᱡ ᱜᱚᱫ ᱟᱠᱟᱱᱟ? ᱦᱟᱴ ᱧᱮᱞ?" ᱟᱫᱚᱧ ᱞᱟᱹᱭᱮᱜᱼᱟ, "ᱵᱟᱝᱟ ᱜᱚᱢᱠᱮ, ᱱᱚᱛᱮ ᱚᱠᱟᱨᱮ ᱱᱚᱰᱮ ᱥᱟᱱᱛᱟᱲᱤ ᱛᱮᱠᱚ ᱯᱟᱲᱦᱟᱣᱮᱫ ᱠᱚᱫᱚ, ᱚᱱᱟ ᱠᱷᱚᱵᱚᱨ ᱧᱟᱢ ᱠᱟᱛᱮ ᱞᱮ ᱦᱮᱡ ᱟᱠᱟᱱᱟ᱾" ᱟᱫᱚᱭ ᱞᱟᱹᱭᱮᱜᱼᱟ, "ᱦᱳᱭ, ᱱᱚᱜᱼᱚ ᱱᱚᱰᱮ ᱜᱮ᱾" ᱟᱫᱚ ᱚᱱᱟ ᱟᱡᱟᱜ ᱰᱟᱠᱛᱟᱨ ᱠᱷᱟᱱᱟ ᱚᱲᱟᱜ ᱥᱟᱢᱟᱝ ᱨᱮᱜᱮ ᱢᱤᱫᱴᱟᱝ ᱵᱩᱥᱩᱵ ᱚᱲᱟᱜ ᱠᱚ ᱵᱮᱱᱟᱣ ᱟᱠᱟᱫᱼᱟ, ᱚᱸᱰᱮ ᱠᱚ ᱯᱟᱲᱦᱟᱣ ᱠᱚᱣᱟ᱾ ᱟᱫᱚ ᱞᱟᱹᱭᱮᱜᱼᱟ, "ᱱᱚᱜᱼᱚᱭ ᱱᱚᱰᱮ ᱜᱮ᱾" ᱟᱫᱚ ᱩᱱᱤ ᱨᱟᱢᱪᱚᱸᱫᱽᱨᱚ ᱦᱮᱢᱵᱨᱚᱢ, ᱩᱱᱤ ᱦᱚᱦᱚ ᱟᱫᱮᱭᱟ, ᱩᱱᱤ ᱫᱚ ᱠᱚᱢᱯᱟᱱᱰᱟᱨ ᱠᱟᱱ ᱛᱟᱭᱟᱭ᱾ ᱟᱪᱪᱷᱟ᱾ ᱩᱱᱤ ᱦᱚᱦᱚ ᱟᱫᱮᱭᱟᱭ, ᱞᱟᱹᱭᱟᱭ, "ᱠᱚᱢᱯᱟᱱᱰᱟᱨ ᱵᱟᱹᱵᱩ, ᱫᱮᱞᱟ ᱥᱮ ᱦᱤᱡᱩᱜ ᱢᱮ, ᱱᱩᱠᱩ ᱥᱟᱱᱛᱟᱲᱤ ᱛᱮ ᱯᱟᱲᱦᱟᱜ ᱞᱟᱜᱟᱫ ᱠᱚᱲᱟ ᱠᱚ ᱦᱮᱡ ᱟᱠᱟᱱᱟ᱾" ᱟᱫᱚ ᱩᱱᱤ ᱚᱱᱟ ᱚᱲᱟᱜ ᱵᱷᱤᱛᱨᱤ ᱥᱮᱱ ᱠᱷᱚᱱᱮ ᱚᱰᱚᱠ ᱦᱮᱡ ᱮᱱᱟ᱾ ᱟᱫᱚ ᱢᱮᱱᱮᱫᱼᱟ, "ᱢᱟ ᱵᱟᱹᱵᱩ, ᱚᱱᱟ ᱯᱤᱸᱰᱟᱹ ᱠᱚᱨᱮ ᱜᱮ ᱫᱩᱲᱩᱵ ᱯᱮ᱾" ᱟᱫᱚᱞᱮ ᱫᱩᱲᱩᱵ ᱮᱱᱟ᱾ ᱟᱫᱚ ᱞᱮ, "ᱚᱠᱟ ᱠᱷᱚᱱ ᱯᱮ ᱦᱤᱡᱩᱜ ᱠᱟᱱᱟ?" ᱟᱫᱚ ᱩᱱᱠᱤᱱ ᱫᱚ ᱵᱟᱹᱠᱤᱱ ᱨᱚᱲᱮᱫᱼᱟ, ᱡᱚᱭᱨᱟᱢ ᱟᱨ ᱤᱭᱟᱹ ᱫᱚ, ᱥᱚᱝᱠᱚᱨ ᱵᱟᱹᱵᱩ ᱫᱚ᱾ ᱦᱳᱭ, ᱟᱹᱵᱤᱱ ᱜᱮ ᱱᱟᱦᱟᱜ᱾ ᱦᱳᱭ᱾ ᱟᱫᱚᱧ ᱞᱟᱹᱭᱟ, "ᱟᱹᱰᱤ ᱥᱟᱺᱜᱤᱧ ᱠᱷᱚᱱ?" "ᱚᱠᱟ ᱠᱷᱚᱱ?" ᱟᱫᱚᱧ ᱞᱟᱹᱭᱟ, "ᱵᱳᱭᱫᱚ ᱢᱟᱦᱟᱫᱟᱱ ᱠᱷᱚᱱ᱾" ᱚᱱᱟ ᱢᱟᱛᱚ ᱟᱹᱰᱤ ᱡᱷᱟᱹᱞᱟ, ᱪᱟᱠᱩᱞᱤᱭᱟᱹ ᱯᱟᱨᱚᱢ᱾ ᱦᱳᱭ᱾ ᱟᱫᱚᱧ ᱞᱟᱹᱭᱟ, "ᱦᱳᱭ, ᱪᱟᱠᱩᱞᱤᱭᱟᱹ ᱯᱟᱨᱚᱢ ᱜᱮ᱾" ᱟᱫᱚ ᱛᱟᱦᱞᱮ ᱛᱟᱲᱟᱢ ᱛᱮᱜᱮ ᱯᱮ ᱦᱮᱡ ᱟᱠᱟᱱᱟ? ᱟᱫᱚᱧ ᱞᱟᱹᱭᱟ, ᱦᱳᱭ, ᱛᱟᱲᱟᱢ ᱛᱮᱜᱮ᱾ ᱚᱠᱚᱭ ᱠᱷᱚᱵᱚᱨ ᱫᱚᱭ ᱞᱟᱹᱭᱟᱫ ᱯᱮᱭᱟ? ᱟᱫᱚᱧ ᱞᱟᱹᱭᱮᱜᱼᱟ, ᱠᱷᱚᱵᱚᱨ ᱫᱚ ᱤᱧ ᱢᱟᱨᱟᱝ ᱵᱟᱵᱟ ᱦᱚᱯᱚᱱ, ᱫᱮᱣᱟᱱ ᱴᱩᱰᱩ᱾ ᱟᱫᱚ, ᱟᱪᱪᱷᱟ, ᱴᱷᱤᱠ ᱜᱮᱭᱟ, ᱟᱫᱚ ᱯᱮ ᱯᱟᱲᱦᱟᱜᱼᱟ? ᱟᱫᱚᱧ ᱞᱟᱹᱭᱟ, ᱦᱳᱭ, ᱠᱷᱚᱨᱚᱪ ᱠᱷᱚᱨᱪᱟ ᱠᱚᱜᱮ ᱪᱮᱫ ᱞᱮᱠᱟ? ᱪᱮᱫ ᱞᱮᱠᱟ? ᱦᱳᱭ᱾ ᱟᱫᱚᱭ ᱞᱟᱹᱭᱟ, ᱦᱳᱭ, ᱠᱷᱚᱨᱚᱪ ᱠᱷᱚᱨᱪᱟ ᱫᱚ ᱵᱟᱹᱵᱩ ᱰᱷᱮᱨ ᱫᱚ ᱵᱟᱝᱟ᱾ ᱟᱨ ᱟᱯᱮ ᱫᱚᱯᱮ ᱥᱟᱺᱜᱤᱧ ᱜᱮᱭᱟ ᱛᱚ᱾ ᱦᱳᱭ᱾ ᱪᱟᱣᱞᱮ ᱠᱚ, ᱵᱩᱞᱩᱝ ᱥᱩᱱᱩᱢ ᱠᱚ ᱠᱤᱨᱤᱧ ᱯᱩᱭᱥᱟᱹ ᱟᱨ ᱜᱤᱛᱤᱡ ᱞᱟᱹᱜᱤᱫ ᱯᱟᱹᱴᱭᱟᱹ ᱟᱹᱜᱩ ᱫᱟᱨᱟ ᱡᱚᱝ ᱯᱮ᱾ ᱩᱱ ᱛᱚ ᱱᱟᱦᱟᱜ ᱚᱱᱠᱟ ᱢᱟ ᱵᱮᱵᱚᱥᱛᱷᱟ ᱠᱚᱢᱟ ᱵᱟᱭ ᱛᱟᱦᱮᱸ ᱠᱟᱱᱟ᱾ ᱵᱟᱝᱟ, ᱦᱳᱭ᱾ ᱟᱫᱚ ᱠᱷᱟᱱ ᱞᱟᱹᱭᱟ, ᱴᱷᱤᱠ ᱜᱮᱭᱟ᱾ ᱟᱫᱚᱭ ᱞᱟᱹᱭᱟ, ᱚᱱᱟ ᱟᱹᱜᱩᱭ ᱯᱮ, ᱟᱨ ᱴᱩᱠᱩᱡ ᱴᱚᱠᱟᱜ ᱫᱚ ᱱᱚᱰᱮ ᱜᱮ ᱢᱮᱱᱟᱜᱼᱟ᱾ ᱦᱳᱭ᱾ ᱟᱯᱮ ᱠᱷᱚᱱ ᱢᱟᱲᱟᱝ ᱱᱟᱦᱟᱜ ᱡᱟᱦᱟᱸᱭ ᱠᱚ ᱯᱟᱲᱦᱟᱣ ᱟᱠᱟᱱ ᱫᱚ, ᱩᱱᱠᱩ ᱵᱟᱠᱷᱨᱟ ᱠᱤᱨᱤᱧ ᱦᱩᱭ ᱟᱠᱟᱱᱟ, ᱚᱱᱟ ᱨᱮᱜᱮ ᱤᱥᱤᱱ ᱯᱮ᱾ ᱟᱨ ᱥᱟᱦᱟᱱ ᱫᱚ ᱚᱱᱟ ᱢᱤᱫᱴᱟᱝ ᱢᱟᱨᱟᱝ ᱢᱟᱨᱟᱝ ᱵᱟᱲᱮ ᱫᱟᱨᱮ ᱚᱱᱟ ᱚᱲᱟᱜ ᱥᱟᱢᱟᱝ ᱨᱮ ᱩᱞᱴᱟᱹᱣ ᱞᱮᱱᱟ ᱦᱚᱭ ᱫᱟᱜ ᱛᱮ᱾ ᱟᱪᱪᱷᱟ, ᱟᱪᱪᱷᱟ᱾ ᱟᱫᱚ ᱞᱟᱹᱭᱟ, ᱥᱟᱦᱟᱱ ᱫᱚ ᱱᱚᱜᱼᱚᱭ ᱱᱚᱣᱟ ᱜᱮ ᱱᱟᱦᱟᱜ ᱯᱟᱲᱟᱜ ᱯᱮ ᱟᱨ ᱫᱟᱠᱟ ᱠᱚ ᱴᱷᱮᱠᱟᱣᱟ᱾ ᱤᱥᱤᱱ ᱯᱮ, ᱡᱚᱢ ᱯᱮ, ᱟᱨ ᱱᱚᱜᱼᱚ ᱱᱚᱣᱟ ᱠᱚᱨᱮ ᱜᱮᱵᱚᱱ ᱜᱤᱛᱤᱡ ᱵᱟᱲᱟᱜᱼᱟ ᱟᱹᱭᱩᱵ ᱫᱚ᱾ ᱦᱳᱭ᱾ ᱟᱫᱚ ᱦᱤᱡᱩᱜ ᱠᱷᱟᱱ ᱯᱮ, ᱦᱤᱡᱩᱜ ᱯᱮ᱾ ᱟᱫᱚ ᱥᱮᱞᱮᱫ ᱯᱷᱤ ᱫᱚ 12 ᱴᱟᱠᱟ᱾ ᱟᱪᱪᱷᱟ᱾ ᱟᱫᱚ ᱟᱨ ᱪᱮᱫ ᱞᱮᱠᱟ ᱟᱯᱮ ᱯᱮ ᱡᱚᱢᱟ, ᱵᱩᱞᱩᱝ ᱥᱩᱱᱩᱢ ᱠᱚ ᱟᱨ ᱪᱟᱣᱞᱮ ᱠᱚ, ᱛᱤᱱᱟᱹᱜ ᱯᱮ ᱡᱚᱢ ᱫᱟᱲᱮᱭᱟᱜᱼᱟ, ᱚᱱᱠᱟ ᱞᱮᱠᱟ ᱜᱮ ᱟᱯᱮ ᱟᱹᱜᱩᱭ ᱯᱮ᱾ ᱴᱷᱤᱠ ᱜᱮᱭᱟ, ᱛᱟᱦᱞᱮ ᱛᱤᱥ ᱠᱷᱚᱱ? ᱟᱫᱚᱭ ᱞᱟᱹᱭᱮᱜᱼᱟ, ᱱᱚᱜᱼᱚᱭ ᱛᱚ ᱫᱟᱸᱥᱟᱭ ᱢᱟᱵᱚ ᱮᱱᱮᱡ ᱢᱩᱪᱟᱹᱫ ᱟᱠᱟᱜᱼᱟ, ᱟᱫᱚ ᱱᱚᱰᱮ ᱯᱟᱛᱟ ᱢᱤᱫᱴᱟᱝ ᱦᱩᱭᱩᱜ ᱠᱟᱱᱟ᱾ ᱟᱪᱪᱷᱟ᱾ ᱦᱮᱸ, ᱚᱱᱮ ᱚᱱᱟ ᱤᱭᱟᱹ ᱠᱤ ᱢᱩᱴᱩᱨ ᱨᱮ᱾ ᱟᱪᱪᱷᱟ᱾ ᱟᱫᱚᱭ ᱞᱟᱹᱭᱟ, ᱱᱚᱣᱟ ᱱᱤᱭᱟᱹ ᱦᱟᱯᱛᱟ ᱛᱮᱜᱮ ᱱᱟᱦᱟᱜ ᱦᱩᱭ ᱥᱟᱹᱛᱚᱜᱼᱟ᱾ ᱫᱟᱨᱟᱭ ᱦᱟᱯᱛᱟ ᱟᱯᱮ ᱱᱚᱣᱟ ᱛᱮᱦᱮᱧ ᱫᱤᱱ ᱨᱮ ᱦᱤᱡᱩᱜ ᱯᱮ᱾ ᱟᱪᱪᱷᱟ, ᱴᱷᱤᱠ ᱜᱮᱭᱟ᱾ ᱟᱫᱚ ᱟᱨ ᱪᱮᱫ ᱠᱚ ᱠᱟᱛᱷᱟ? ᱟᱫᱚᱧ ᱞᱟᱹᱭᱟ, "ᱜᱚᱢᱠᱮ, ᱟᱫᱚ ᱪᱮᱫ ᱦᱚᱸ ᱵᱟᱝ, ᱠᱟᱛᱷᱟ ᱫᱚ ᱱᱤᱭᱟᱹ ᱜᱮ, ᱦᱤᱡᱩᱜ ᱟᱞᱮ᱾" ᱟᱫᱚ ᱞᱟᱹᱭᱟ, "ᱛᱟᱦᱞᱮ ᱦᱟᱴ ᱠᱚ ᱧᱮᱞ ᱛᱚᱨᱟᱭ ᱯᱮ ᱵᱟᱹᱵᱩ᱾" ᱦᱳᱭ᱾ ᱟᱫᱚ ᱞᱮ, "ᱦᱳᱭ, ᱧᱮᱞ ᱛᱚᱨᱟᱭᱟᱞᱮ᱾" ᱟᱫᱚ ᱛᱤᱠᱤᱱ ᱵᱮᱲᱟ ᱞᱮ ᱥᱮᱴᱮᱨ ᱟᱠᱟᱱᱟ᱾ ᱟᱫᱚ ᱵᱚᱛᱚᱨᱚᱜ ᱠᱟᱱᱟᱞᱮ, ᱟᱹᱭᱩᱵᱚᱜᱼᱟ ᱵᱚ, ᱰᱷᱮᱨ ᱜᱷᱟᱹᱲᱤ ᱫᱚ ᱦᱟᱴ ᱫᱚ ᱵᱟᱵᱚ ᱧᱮᱞᱟ᱾ ᱦᱮᱸ᱾ ᱟᱞᱮ ᱞᱮ ᱨᱚᱯᱚᱲ ᱠᱟᱱᱟ᱾ ᱦᱮᱸ᱾ ᱡᱮᱦᱮᱛᱩ ᱦᱚᱨ ᱢᱟ ᱱᱟᱦᱟᱜ ᱥᱟᱺᱜᱤᱧ ᱜᱮᱭᱟ᱾ ᱜᱮᱭᱟ᱾ ᱟᱫᱚᱞᱮ ᱦᱟᱴ ᱞᱮ ᱧᱮᱞ ᱵᱟᱲᱟ ᱠᱮᱫ ᱛᱮᱞᱮ ᱟᱫᱚᱞᱮ ᱦᱮᱡ ᱮᱱᱟ᱾ ᱟᱫᱚ ᱚᱸᱰᱮ ᱧᱮᱞ ᱧᱟᱢ ᱮᱱᱟ ᱚᱱᱟ ᱵᱷᱤᱛ ᱨᱮ ᱚᱱᱠᱟᱜᱮ ᱥᱮᱨᱮᱧ, ᱢᱩᱨᱩᱫ ᱵᱟᱦᱟ ᱫᱟᱨᱮ ᱟᱨ ᱚᱱᱮ ᱚᱱᱠᱟᱜᱮ ᱟᱴ ᱛᱷᱟᱨ ᱥᱮ ᱤᱨᱟᱹᱞ ᱛᱷᱟᱨ ᱥᱮᱨᱮᱧᱮ ᱚᱞ ᱟᱠᱟᱫᱼᱟ᱾ ᱚᱱᱟ ᱢᱩᱨᱩᱫ ᱵᱟᱦᱟ ᱞᱟᱛᱟᱨ ᱨᱮᱫᱚᱭ ᱚᱞ ᱟᱠᱟᱫᱼᱟ, ᱜᱟᱰᱟ ᱟᱲᱮ ᱢᱩᱨᱩᱫ ᱵᱟᱦᱟ, ᱡᱮᱜᱮᱫ ᱡᱮᱜᱮᱫ ᱧᱮᱞᱚᱜ ᱫᱟᱹᱭᱱᱟ, ᱥᱚ ᱫᱚ ᱵᱟᱭ ᱥᱚᱣᱟ᱾ ᱡᱷᱟᱨᱱᱟ ᱟᱲᱮ ᱠᱤᱭᱟᱹ ᱵᱟᱦᱟ, ᱵᱟᱦᱟ ᱧᱮᱞᱚᱜ ᱵᱟᱝ ᱧᱮᱞᱚᱜ, ᱥᱚ ᱫᱚ ᱢᱚ ᱠᱟᱵᱟ᱾ ᱟᱨ ᱱᱟᱣᱟ ᱫᱷᱟᱨᱮ ᱨᱮ ᱚᱱᱟ ᱫᱩᱣᱟᱹᱨ ᱴᱷᱮᱱᱮ ᱚᱞ ᱟᱠᱟᱫ, ᱡᱟᱦᱟᱸ ᱨᱮ ᱰᱟᱠᱛᱟᱨᱮ ᱠᱷᱟᱱᱟ ᱢᱮᱱᱟᱜ ᱫᱚ, ᱚᱱᱟ ᱚᱰᱚᱠ ᱵᱚᱞᱚᱱ ᱫᱚ ᱚᱸᱰᱮ, ᱚᱠᱟ ᱫᱟᱨᱮ ᱵᱟᱠᱚ ᱜᱟᱸᱰᱟᱨ, ᱚᱱᱟ ᱫᱟᱨᱮ ᱜᱮᱥᱮ ᱫᱟᱫᱟ ᱡᱤᱭᱟᱹᱲ ᱫᱚ ᱛᱟᱦᱮᱱᱟ᱾ ᱚᱠᱚᱭ ᱦᱚᱲᱟᱜ ᱦᱚᱲᱢᱚ ᱨᱮ ᱟᱡᱟᱨ ᱵᱮᱢᱟᱨ ᱵᱟᱹᱱᱩᱜ, ᱩᱱᱤ ᱦᱚᱲ ᱜᱮᱥᱮ ᱫᱟᱫᱟ ᱱᱤᱯᱷᱩᱴ ᱫᱚᱭ ᱛᱟᱦᱮᱱ᱾ ᱟᱨ ᱞᱟᱛᱟᱨ ᱨᱮᱫᱚ ᱟᱡᱟᱜ ᱧᱩᱛᱩᱢᱮ ᱥᱩᱭ ᱠᱟᱜᱼᱟ᱾ ᱟᱫᱚ ᱚᱱᱟ ᱢᱟᱦᱟ ᱢᱟᱹᱦᱤᱛ ᱛᱟᱹᱨᱤᱠᱷ ᱫᱚ ᱵᱟᱹᱧ ᱩᱭᱦᱟᱹᱨ ᱫᱟᱲᱮᱭᱟᱜ ᱠᱟᱱᱟ᱾ ᱟᱫᱚ ᱦᱳᱭ, ᱟᱭᱢᱟ ᱫᱤᱱ ᱦᱟᱸᱜ ᱟᱹᱰᱤ ᱫᱤᱱ ᱯᱟᱨᱚᱢ ᱜᱚᱫ ᱟᱠᱟᱱᱟ ᱥᱮ᱾ ᱮᱱᱠᱷᱟᱱ ᱫᱚ ᱩᱱᱟᱹᱜ ᱫᱚ ᱟᱫᱚ ᱩᱭᱦᱟᱹᱨ ᱫᱚ ᱱᱟᱦᱟᱜ᱾ ᱦᱚᱞᱟ ᱦᱚᱸ ᱱᱚᱜᱼᱚ ᱱᱚᱝᱠᱟ ᱦᱚᱨᱚᱵᱚᱨᱚ ᱠᱷᱟᱹᱛᱤᱨ ᱚᱱᱟ ᱯᱷᱳᱱ ᱛᱮ ᱵᱟᱹᱧ ᱛᱚᱞᱟᱥ ᱫᱟᱲᱮᱭᱟᱫᱟ᱾ ᱟᱪᱪᱷᱟ, ᱟᱪᱪᱷᱟ᱾ ᱟᱪᱪᱷᱟ ᱜᱚᱢᱠᱮ, ᱛᱟᱦᱞᱮ ᱞᱟᱹᱭ ᱫᱟᱞᱤᱧ, ᱠᱤᱰᱩ ᱠᱚᱪᱟ ᱨᱮ ᱡᱚᱠᱷᱚᱱ ᱵᱤᱱ ᱛᱟᱦᱮᱸ ᱠᱟᱱᱟ, ᱚᱸᱰᱮ ᱫᱚ ᱛᱤᱱᱟᱹᱜ ᱜᱟᱱ ᱫᱤᱱ ᱟᱫᱚ ᱯᱮ ᱥᱮᱪᱮᱫ ᱮᱱᱟ? ᱟᱫᱚ 3 ᱪᱟᱸᱫᱚ ᱞᱮ ᱯᱟᱲᱦᱟᱣ ᱮᱱᱟ᱾ ᱟᱪᱪᱷᱟ᱾ ᱟᱨ ᱵᱤᱱᱤᱰ ᱞᱮ ᱮᱢ ᱠᱟᱛᱮ, ᱟᱫᱚ ᱠᱚ ᱢᱮᱛᱟᱫ ᱞᱮᱭᱟ ᱡᱮ ᱟᱯᱮ ᱫᱚ ᱠᱟᱞᱚᱢ ᱴᱷᱤᱠ ᱵᱟᱹᱭᱥᱟᱹᱠᱷ ᱵᱚᱸᱜᱟ ᱥᱮᱫ ᱞᱮ ᱦᱚᱦᱚᱣᱟᱯᱮᱭᱟ, ᱥᱤᱫ ᱥᱟᱠᱟᱢ ᱤᱫᱤ ᱛᱟᱯᱮ᱾ ᱢᱤᱫ ᱵᱚᱪᱷᱚᱨ ᱯᱚᱨᱮ ᱱᱟᱦᱟᱜ᱾ ᱦᱳᱭ᱾ ᱟᱫᱚ ᱚᱱᱮ ᱱᱟᱦᱟᱜ ᱤᱭᱟᱹ ᱨᱮᱞᱮ ᱯᱟᱲᱟᱣ ᱮᱱᱟ, 6 ᱤᱭᱟᱹ ᱨᱮ, 66 ᱥᱟᱞ ᱨᱮ᱾ ᱟᱪᱪᱷᱟ᱾ ᱟᱫᱚ ᱩᱱᱤ 67 ᱥᱟᱞ ᱨᱮᱱᱟᱜ ᱥᱟᱨᱴᱤᱯᱷᱤᱠᱮᱴ ᱫᱚᱠᱚ ᱮᱢᱟ ᱞᱮᱭᱟ ᱢᱟᱨᱪ ᱨᱮ᱾ ᱟᱪᱪᱷᱟ᱾ ᱴᱷᱤᱠ ᱜᱮᱭᱟ᱾ ᱟᱫᱚ ᱚᱱᱮ ᱵᱤᱱᱤᱰ ᱠᱚ ᱮᱢ ᱠᱟᱛᱮ ᱟᱫᱚᱞᱮ ᱚᱸᱰᱮ ᱠᱷᱚᱱ ᱯᱟᱲᱦᱟᱣ ᱠᱟᱛᱮ ᱫᱚᱞᱮ ᱨᱩᱣᱟᱹᱲ ᱦᱮᱡ ᱮᱱᱟ᱾ ᱟᱫᱚ ᱚᱸᱰᱮᱱᱟᱜ ᱯᱟᱲᱦᱟᱣ ᱫᱚ ᱱᱚᱝᱠᱟ, ᱛᱤᱨᱭᱳ, ᱵᱟᱱᱟᱢ, ᱛᱩᱢᱫᱟᱜ, ᱦᱚᱯᱚᱱ ᱴᱟᱢᱟᱠ ᱢᱤᱫᱴᱟᱹᱝ, ᱟᱪᱪᱷᱟ, ᱟᱪᱪᱷᱟ᱾ ᱚᱱᱠᱟ ᱠᱟᱛᱮ ᱠᱚ ᱯᱟᱲᱦᱟᱣ ᱠᱮᱫ ᱞᱮᱭᱟ᱾ ᱟᱫᱚ ᱤᱧ ᱟᱨ ᱡᱚᱭᱨᱟᱢ ᱜᱮᱞᱤᱧ ᱚᱸᱰᱮ ᱯᱟᱲᱦᱟᱣ ᱫᱚᱞᱤᱧ ᱥᱮᱞᱮᱫ ᱞᱮᱱᱟ᱾ ᱟᱫᱚ ᱥᱚᱝᱠᱚᱨ ᱫᱟᱫᱟ ᱫᱚ ᱵᱟᱭ ᱥᱮᱞᱮᱫ ᱞᱮᱱᱟ᱾ ᱟᱫᱚ ᱵᱤᱱᱤᱰ ᱞᱮ ᱮᱢ ᱠᱮᱜᱼᱟ, ᱮᱢ ᱠᱮᱜᱼᱟ ᱞᱤᱧ᱾ ᱟᱫᱚ ᱡᱚᱭᱨᱟᱢ ᱫᱟᱫᱟ ᱫᱚ ᱵᱟᱨᱟᱜ ᱛᱷᱚᱱᱚᱛ ᱛᱮ ᱜᱟᱱ ᱠᱮᱜᱼᱟᱭ᱾ ᱟᱫᱚ ᱤᱧ ᱫᱚ ᱵᱟᱝᱞᱟ ᱛᱤᱧ ᱵᱟᱰᱟᱭ ᱛᱟᱦᱮᱸᱫᱼᱟ, ᱟᱫᱚ ᱤᱧ ᱫᱚ ᱢᱤᱫᱟᱜ ᱛᱷᱚᱱᱚᱛ ᱛᱤᱧ ᱜᱟᱱ ᱠᱮᱜᱼᱟ᱾ ᱟᱫᱚ ᱚᱱᱟ ᱠᱟᱛᱮ 67 ᱥᱟᱞ, ᱴᱷᱤᱠ ᱥᱟᱨᱴᱤᱯᱷᱤᱠᱮᱴ ᱠᱚ ᱮᱢᱟᱫ ᱞᱮᱭᱟ᱾ ᱮᱢ ᱠᱟᱛᱮ ᱢᱤᱫ ᱪᱟᱸᱫᱚ ᱵᱟᱫ ᱠᱷᱟᱱ ᱜᱮ ᱟᱨᱚ ᱠᱚ ᱟᱹᱞᱤᱧ ᱫᱚᱠᱚ ᱫᱮᱞᱟ ᱟᱫ ᱞᱤᱧᱟ᱾ ᱟᱪᱪᱷᱟ᱾ ᱚᱸᱰᱮ ᱜᱩᱨᱩ ᱜᱚᱢᱠᱮ ᱴᱟᱴᱟ ᱠᱷᱚᱱ ᱵᱤᱫᱩ ᱪᱟᱸᱫᱟᱱ ᱧᱩᱛᱩᱢ ᱢᱟᱨᱮ ᱪᱷᱟᱯᱟ ᱢᱮᱥᱤᱱᱮ ᱟᱹᱜᱩ ᱠᱮᱜᱼᱟ᱾ ᱟᱪᱪᱷᱟ᱾ ᱟᱨ ᱚᱱᱟᱨᱮ ᱟᱨ ᱵᱟᱨᱭᱟ ᱠᱚᱲᱟ ᱠᱟᱹᱢᱤ ᱠᱚ ᱟᱹᱪᱩ ᱠᱮᱫ ᱠᱤᱱᱟ᱾ ᱦᱮᱸ᱾ ᱩᱱᱠᱤᱱ ᱫᱚ ᱢᱤᱫᱴᱟᱝ ᱫᱚ ᱟᱸᱜᱟᱨᱥᱳᱞ ᱨᱤᱱᱤᱡ ᱦᱤᱠᱤᱢ ᱥᱚᱨᱮᱱ ᱟᱨ ᱢᱤᱫ ᱦᱚᱲ ᱫᱚ ᱠᱚᱨᱠᱚᱴᱟ ᱨᱤᱱᱤᱡ ᱴᱮᱢᱯᱟᱪᱚᱨᱚᱱ ᱴᱩᱰᱩ᱾ ᱟᱫᱚ ᱟᱹᱞᱤᱧ ᱦᱚᱸ ᱜᱚᱢᱠᱮ, ᱞᱟᱹᱭᱮᱫᱼᱟ ᱞᱤᱧ ᱛᱟᱞᱟᱨᱮ, ᱚᱱᱮ ᱡᱮ ᱪᱷᱟᱯᱟ ᱢᱮᱥᱤᱱ ᱢᱟᱨᱮᱱᱟᱜ ᱮ ᱟᱹᱜᱩ ᱠᱮᱜᱼᱟ, ᱚᱱᱟ ᱫᱚ ᱪᱤᱠᱤ ᱛᱮ ᱛᱟᱦᱮᱸ ᱠᱟᱱᱟ ᱥᱮ ᱪᱮᱫ? ᱵᱟᱝ ᱜᱮ, ᱚᱱᱟ ᱫᱚ ᱫᱤᱠᱩ ᱦᱚᱲᱟᱜ ᱛᱟᱦᱮᱸ ᱠᱟᱱᱟ᱾ ᱟᱪᱪᱷᱟ᱾ ᱟᱠᱚ ᱠᱚ ᱠᱤᱨᱤᱧ ᱞᱮᱜᱼᱟ ᱴᱟᱴᱟ ᱤᱭᱟᱹ ᱨᱮᱱ, ᱴᱟᱴᱟ ᱮᱥᱮᱠᱟ ᱠᱚ᱾ ᱟᱪᱪᱷᱟ, ᱟᱪᱪᱷᱟ᱾ ᱚᱱᱟ ᱫᱚ ᱢᱟᱨᱮ ᱢᱮᱥᱤᱱ ᱜᱮ᱾ ᱟᱪᱪᱷᱟ᱾ ᱟᱫᱚ ᱴᱟᱴᱟ ᱨᱮᱱ, ᱮᱥᱮᱠᱟ ᱨᱮᱱ ᱦᱚᱲ ᱫᱚ ᱱᱟᱣᱟᱱᱟᱜ ᱠᱚ ᱠᱤᱨᱤᱧ ᱟᱱᱟ᱾ ᱟᱪᱪᱷᱟ᱾ ᱟᱨ ᱱᱚᱣᱟ ᱫᱚ ᱠᱟᱞᱤᱨᱟᱢ ᱡᱟᱦᱟᱸ ᱞᱮᱠᱟ ᱛᱮᱜᱮ ᱟᱹᱜᱩ ᱠᱮᱜᱼᱟᱭ ᱩᱱᱤ᱾ ᱦᱚᱸ᱾ ᱟᱫᱚ ᱟᱨ ᱜᱩᱨᱩ ᱜᱚᱢᱠᱮᱭᱟᱜ ᱥᱟᱯᱳᱨᱴ ᱛᱮᱜᱮ ᱟᱫᱚ ᱱᱚᱰᱮ ᱠᱚ ᱟᱹᱜᱩ ᱠᱮᱜᱼᱟ᱾ ᱚᱱᱟ ᱨᱮᱫᱚ ᱦᱤᱱᱫᱤ ᱦᱚᱸ ᱛᱟᱦᱮᱸ ᱠᱟᱱᱟ, ᱪᱤᱠᱤ ᱫᱚ ᱩᱲᱤᱭᱟᱹ ᱦᱚᱸ ᱛᱟᱦᱮᱸ ᱠᱟᱱᱟ, ᱟᱨ ᱤᱝᱞᱤᱥ ᱦᱚᱸ ᱛᱟᱦᱮᱸ ᱠᱟᱱᱟ᱾ ᱟᱫᱚ ᱚᱱᱟ ᱫᱚ ᱟᱹᱜᱩ ᱡᱚᱦᱚᱜ ᱢᱟᱨᱮᱱᱟᱜ ᱛᱚ, ᱟᱫᱚ ᱡᱚᱛᱚ ᱚᱱᱟ ᱫᱚ ᱞᱩᱴᱩ ᱯᱩᱴᱩ ᱥᱚᱲᱮᱭᱮᱱᱟ᱾ ᱟᱪᱪᱷᱟ᱾ ᱟᱫᱚ ᱚᱱᱟ ᱠᱚᱜᱮ ᱱᱩᱭ ᱴᱮᱢᱯᱟ ᱟᱨ ᱦᱤᱠᱤᱢ ᱱᱩᱠᱤᱱ ᱟᱨᱥᱤ ᱨᱮ ᱧᱮᱞ ᱠᱟᱛᱮ ᱠᱤᱱ ᱵᱟᱪᱷᱟᱣ ᱠᱮᱜᱼᱟ᱾ ᱟᱪᱪᱷᱟ᱾ ᱟᱫᱚ ᱚᱱᱮ ᱠᱷᱚᱯ ᱠᱮ ᱠᱷᱚᱯ ᱠᱤᱱ ᱵᱟᱹᱭ ᱫᱚᱦᱚ ᱠᱟᱫᱟ᱾ ᱟᱪᱪᱷᱟ᱾ ᱟᱫᱚ ᱩᱱᱠᱤᱱ ᱮᱠᱞᱟ ᱛᱮ ᱵᱟᱹᱠᱤᱱ ᱥᱟᱢᱵᱲᱟᱣ ᱫᱟᱲᱮᱭᱟᱜ ᱠᱟᱱᱟ᱾ ᱩᱱ ᱡᱚᱦᱚᱜ ᱟᱫᱚ ᱟᱹᱞᱤᱧ ᱫᱚᱠᱚ ᱫᱮᱞᱟ ᱟᱫ ᱞᱤᱧᱟ᱾ ᱟᱫᱚ ᱚᱱᱮ ᱚᱱᱟ ᱠᱟᱹᱢᱤ ᱜᱚᱲᱚᱧ ᱛᱟᱦᱮᱸᱭᱮᱱᱟ᱾ ᱟᱫᱚ ᱩᱱ ᱨᱮᱜᱮ ᱚᱸᱰᱮ ᱜᱮ ᱚᱱᱟ ᱤᱭᱟᱹ ᱫᱚ ᱯᱟᱹᱨᱥᱤ ᱯᱚᱦᱟ ᱢᱟᱲᱟᱝ ᱦᱟᱹᱴᱤᱧ ᱟᱡ ᱛᱟᱦᱮᱱ ᱛᱮᱜᱮ ᱪᱷᱟᱯᱟ ᱦᱚᱪᱚ ᱠᱮᱫᱟᱭ᱾ ᱚᱱᱟ ᱨᱮᱱᱟᱜ ᱠᱷᱚᱨᱪᱟ ᱫᱚ ᱠᱟᱞᱤᱨᱟᱢ ᱥᱚᱨᱮᱱᱮ ᱮᱢ ᱠᱮᱜᱼᱟ᱾ ᱟᱫᱚ ᱚᱱᱟ ᱫᱚ 1000 ᱠᱚ ᱪᱷᱟᱯᱟ ᱞᱮᱜᱼᱟ᱾ ᱟᱵᱚᱣᱟᱜ ᱢᱚᱞᱚᱝ ᱠᱷᱟᱨᱟᱯ, ᱮᱸᱜᱟᱛᱮ ᱠᱚ ᱫᱚᱦᱚ ᱠᱟᱫᱟ ᱚᱱᱟ ᱯᱟᱠᱟ ᱚᱲᱟᱜ ᱴᱮᱵᱤᱞ ᱨᱮ, ᱮᱸᱜᱟᱛᱮ ᱧᱤᱫᱤᱨ ᱡᱚᱛᱚ ᱠᱚ ᱡᱚᱢ ᱠᱮᱫᱟ᱾ ᱟᱫᱚ ᱚᱱᱟ ᱫᱚ ᱵᱟᱝ ᱞᱟᱲᱟᱣ ᱵᱟᱲᱟ ᱦᱟᱫᱼᱟ ᱦᱳᱭᱛᱳ᱾ ᱦᱳᱭ, ᱟᱫᱚ ᱩᱱᱤ ᱦᱮᱦᱮᱞᱚᱜ ᱮᱱᱟᱭ ᱠᱩᱢᱯᱟᱱᱰᱟᱨ᱾ ᱟᱨ ᱤᱱᱟᱹ ᱛᱟᱭᱚᱢ ᱫᱚ 500 ᱪᱷᱟᱯᱟᱭᱮᱱᱟ ᱦᱤᱛᱟᱹᱞ᱾ ᱦᱤᱛᱟᱹᱞ᱾ ᱦᱳᱭ᱾ ᱟᱪᱪᱷᱟ᱾ ᱟᱫᱚ ᱤᱧ ᱫᱚ ᱩᱱ ᱡᱚᱠᱷᱟᱡ ᱜᱮ 67-68 ᱨᱮ ᱜᱩᱨᱩ ᱜᱚᱢᱠᱮ ᱥᱟᱶ ᱫᱚᱧ ᱛᱟᱦᱮᱸ ᱞᱮᱱᱟ᱾ ᱟᱪᱪᱷᱟ ᱟᱨ ᱜᱚᱢᱠᱮ, ᱚᱱᱮ ᱟᱨᱦᱚᱸ ᱞᱤᱧ ᱛᱟᱞᱟ ᱛᱟᱞᱟ ᱨᱮᱞᱤᱧ ᱠᱩᱞᱤᱭᱮᱫ ᱵᱮᱱᱟ, ᱦᱤᱛᱟᱹᱞ ᱵᱤᱱ ᱞᱟᱹᱭ ᱠᱮᱜᱼᱟ, ᱦᱳᱭ᱾ ᱱᱚᱣᱟ ᱦᱤᱛᱟᱹᱞ ᱨᱮᱱᱟᱜ ᱫᱚ ᱱᱚᱝᱠᱟ ᱞᱤᱧ ᱟᱸᱡᱚᱢ ᱵᱟᱲᱟᱭᱮᱜᱼᱟ, ᱜᱩᱨᱩ ᱜᱚᱢᱠᱮ ᱪᱮᱫ ᱞᱮᱠᱟ ᱱᱚᱣᱟ ᱫᱚᱭ ᱵᱟᱨᱭᱟᱭ ᱪᱷᱟᱯᱟ ᱞᱮᱜᱼᱟ ᱥᱮ ᱪᱮᱫ ᱞᱮᱠᱟ ᱦᱤᱛᱞᱟᱹ ᱢᱮᱱᱛᱮ ᱪᱮᱫ ᱦᱤᱛᱞᱟᱹ ᱢᱤᱫᱴᱟᱝ? ᱵᱟᱝᱜᱮ, ᱟᱹᱞᱤᱧᱟᱜ ᱧᱮᱞ ᱫᱚ ᱟᱨ ᱵᱟᱰᱟᱭ ᱫᱚ, ᱚᱸᱰᱮ ᱜᱮ ᱚᱞ ᱟᱠᱟᱫᱼᱟᱭ ᱦᱤᱛᱟᱹᱞ᱾ ᱟᱨ ᱚᱱᱟ ᱦᱚᱸᱞᱤᱧ ᱪᱮᱫ ᱞᱮᱠᱟ ᱞᱤᱧ ᱞᱟᱹᱭ ᱠᱮᱫᱟ? ᱥᱟᱨᱱᱟ ᱫᱷᱚᱨᱚᱢ ᱦᱤᱛᱟᱹᱞ ᱥᱮ ᱪᱮᱫ? ᱦᱳᱭ, ᱟᱫᱚ ᱥᱟᱨᱱᱟ ᱫᱷᱚᱨᱚᱢ ᱦᱤᱛᱟᱹᱞ ᱫᱚᱭ ᱞᱟᱹᱭ ᱵᱟᱲᱟᱭᱮᱫ ᱛᱟᱦᱮᱸᱫ ᱜᱮᱭᱟ᱾ ᱟᱪᱪᱷᱟ᱾ ᱟᱫᱚ ᱚᱱᱟ ᱫᱚᱭ ᱵᱟᱝ ᱟᱫᱼᱟ᱾ ᱪᱤᱠᱤ ᱤᱫᱤ ᱠᱟᱛᱮ ᱱᱚᱣᱟ ᱟᱵᱚ ᱵᱮᱝᱜᱚᱞ ᱵᱮᱛᱠᱩᱸᱫᱽᱨᱤ ᱨᱮ ᱟᱹᱰᱤ ᱡᱳᱨ ᱠᱚ ᱨᱮᱯᱮᱡ ᱮᱱᱟ᱾ ᱟᱪᱪᱷᱟ᱾ ᱪᱤᱠᱤ ᱤᱫᱤ ᱠᱟᱛᱮ᱾ ᱵᱮᱝᱜᱚᱞ ᱦᱚᱲ ᱠᱚ ᱞᱟᱹᱭᱮᱜᱼᱟ, ᱵᱟᱝᱟ, ᱱᱚᱣᱟ ᱪᱤᱠᱤ ᱫᱚ, ᱟᱨ ᱵᱤᱦᱟᱨ ᱩᱲᱤᱥᱥᱟ ᱨᱮᱱ ᱠᱚ ᱞᱟᱹᱭᱮᱜᱼᱟ, ᱱᱚᱣᱟ ᱜᱮ᱾ ᱟᱹᱰᱤ ᱨᱮᱯᱮᱡ ᱛᱟᱯᱟᱢ᱾ ᱩᱱᱫᱚ ᱟᱫᱚ ᱚᱱᱟᱛᱮ ᱞᱟᱹᱭᱮᱜᱼᱟᱭ, ᱵᱟᱝ ᱜᱟᱱᱚᱜᱼᱟ, ᱱᱚᱣᱟ ᱫᱚ ᱦᱟᱯᱮ ᱵᱟᱵᱚ ᱪᱷᱟᱯᱟ ᱦᱟᱛᱟᱲᱟ᱾ ᱦᱳᱭ, ᱵᱟᱝᱟ, ᱱᱤᱛ ᱦᱚᱸ ᱱᱚᱜᱼᱚᱭ ᱚᱱᱟ ᱤᱫᱤ ᱠᱟᱛᱮ ᱜᱮ, ᱱᱚᱜᱼᱚᱭ ᱫᱷᱚᱨᱚᱢ ᱤᱫᱤ ᱠᱟᱛᱮ ᱠᱚ ᱨᱮᱯᱮᱡ ᱠᱟᱱᱟ᱾ ᱩᱲᱤᱥᱥᱟ ᱠᱚᱠᱚ ᱢᱮᱱᱮᱜᱼᱟ, ᱥᱟᱨᱱᱟ ᱫᱷᱚᱨᱚᱢ ᱜᱩᱨᱩ ᱜᱚᱢᱠᱮ ᱫᱚᱭ ᱚᱞ ᱦᱚᱴᱚ ᱠᱟᱫᱟ, ᱦᱮᱸ᱾ ᱥᱟᱨᱱᱟ ᱫᱷᱚᱨᱚᱢ ᱦᱤᱛᱟᱹᱞ ᱨᱮ ᱚᱞ ᱦᱚᱴᱚ ᱠᱟᱫᱟᱭ᱾ ᱟᱨ ᱠᱤᱪᱷᱩ ᱫᱚᱠᱚ ᱢᱮᱱᱮᱜᱼᱟ, ᱟᱵᱚ ᱵᱮᱝᱜᱚᱞ ᱨᱮᱱ ᱠᱚ ᱢᱮᱱᱮᱜᱼᱟ, ᱩᱱᱠᱩ ᱥᱟᱹᱨᱤ ᱫᱷᱚᱨᱚᱢ, ᱟᱨ ᱫᱚᱢᱮ ᱠᱚ ᱨᱮᱯᱮᱡ ᱠᱟᱱᱟ᱾ ᱚᱱᱟ ᱠᱚᱫᱚ ᱴᱷᱤᱠ ᱵᱩᱴᱟᱹ ᱥᱟᱺᱦᱤᱡ ᱫᱚ ᱦᱟᱸᱜ ᱱᱤᱛᱚᱜ ᱫᱚ ᱟᱹᱵᱤᱱ ᱴᱷᱮᱱ ᱜᱮ ᱡᱟᱹᱱᱤᱡ ᱠᱷᱟᱱ ᱟᱥᱚᱜ ᱠᱟᱱᱟᱞᱤᱧ, ᱦᱳᱭ᱾ ᱴᱷᱤᱠ ᱫᱚ ᱧᱟᱢᱚᱜᱚᱜᱼᱟ᱾ ᱟᱫᱚ ᱩᱱᱤ ᱫᱚ, ᱜᱩᱨᱩ ᱜᱚᱢᱠᱮ ᱫᱚ, ᱟᱫᱚ ᱢᱮᱱᱮᱜᱼᱟ, ᱪᱤᱠᱤ ᱤᱫᱤ ᱠᱟᱛᱮ ᱜᱮ ᱩᱱᱟᱹᱜ ᱵᱚ ᱨᱮᱯᱮᱡ ᱠᱟᱱ, ᱟᱨ ᱱᱚᱣᱟ ᱫᱷᱚᱨᱚᱢ, ᱱᱚᱣᱟ ᱫᱚᱵᱚ ᱵᱟᱝᱟᱜᱼᱟ᱾ ᱦᱮᱸ᱾ ᱦᱟᱯᱮ, ᱟᱫᱚ ᱚᱸᱰᱮ ᱜᱮ ᱚᱞ ᱵᱟᱲᱟᱭ ᱛᱟᱦᱮᱸᱫ ᱟᱭ, ᱟᱨ ᱟᱞᱮ ᱫᱚ ᱚᱱᱮ ᱤᱭᱟᱹ ᱞᱮ ᱪᱷᱟᱯᱟ ᱠᱮᱜᱼᱟ, ᱯᱟᱹᱨᱥᱤ ᱯᱚᱦᱟ᱾ ᱤᱱᱟᱹ ᱛᱟᱭᱚᱢᱮ ᱞᱟᱹᱭᱮᱜᱼᱟ, 500 ᱜᱟᱱ ᱨᱮᱦᱚᱸ ᱵᱚᱱ ᱪᱷᱟᱯᱟᱭᱟ᱾ ᱟᱫᱚ ᱛᱟᱦᱞᱮ ᱜᱚᱢᱠᱮ, ᱚᱱᱟ ᱫᱚ ᱚᱱᱟ ᱥᱟᱨᱱᱟ ᱫᱷᱚᱨᱚᱢ ᱦᱤᱛᱞᱟᱹᱭ ᱥᱮ? ᱵᱟᱝᱟ, ᱦᱤᱛᱟᱹᱞ ᱜᱮ᱾ ᱦᱤᱛᱟᱹᱞ ᱜᱮ᱾ ᱦᱳᱭ᱾ ᱟᱫᱚ ᱞᱟᱹᱭᱮᱜᱼᱟ, ᱚᱠᱟ ᱥᱟᱞ ᱨᱮ? ᱚᱱᱟ ᱫᱚ ᱪᱷᱟᱯᱟ ᱠᱮᱜᱼᱟ ᱞᱮ 68 ᱥᱟᱞ ᱨᱮ᱾ 68᱾ ᱦᱳᱭ᱾ ᱟᱫᱚ ᱠᱷᱟᱱ ᱦᱤᱛᱟᱹᱞ ᱜᱮᱯᱮ ᱪᱷᱟᱯᱟ ᱠᱮᱜᱼᱟ? ᱦᱤᱛᱟᱹᱞ ᱜᱮᱞᱮ ᱪᱷᱟᱯᱟ ᱠᱮᱫᱟ᱾ ᱟᱫᱚ ᱨᱮᱯᱮᱡ ᱠᱟᱱ ᱫᱚᱵᱚ ᱦᱟᱸᱜ, ᱦᱮᱸ, ᱚᱱᱟ ᱠᱷᱟᱹᱛᱤᱨ ᱛᱮ᱾ ᱟᱪᱪᱷᱟ᱾ ᱟᱫᱚ ᱱᱚᱰᱮ ᱠᱚ ᱜᱚᱴᱟ ᱠᱮᱫ ᱫᱚ ᱚᱱᱮ ᱡᱮ ᱵᱟᱝᱟ, ᱱᱚᱣᱟ ᱪᱤᱠᱤ ᱜᱮ, ᱥᱟᱹᱫᱷᱩ ᱨᱟᱢᱪᱟᱸᱫᱟᱜ ᱢᱚᱡᱽ ᱫᱟᱸᱫᱮᱨ ᱟᱸᱠ ᱫᱚ ᱵᱟᱝᱟ᱾ ᱵᱟᱝᱟ᱾ ᱟᱫᱚ ᱚᱱᱟᱛᱮ ᱜᱚᱴᱟ ᱠᱮᱜᱼᱟ ᱠᱚ ᱡᱮ ᱤᱭᱟᱹ ᱜᱮ, ᱚᱞ ᱪᱤᱠᱤ ᱜᱮ᱾ ᱚᱱᱠᱟᱛᱮ ᱟᱹᱞᱤᱧ ᱫᱚ ᱚᱸᱰᱮ ᱫᱚᱞᱤᱧ ᱛᱟᱦᱮᱸ ᱠᱟᱱᱟ, ᱚᱱᱮ 67, 68 ᱟᱨ 69 ᱛᱟᱨᱟ᱾ ᱟᱪᱪᱷᱟ᱾ ᱟᱫᱚ ᱟᱪᱪᱷᱟ ᱜᱚᱢᱠᱮ, ᱛᱟᱦᱞᱮ ᱟᱭᱢᱟ ᱫᱤᱱ ᱜᱮ ᱜᱩᱨᱩ ᱜᱚᱢᱠᱮ ᱥᱟᱞᱟᱜ ᱵᱤᱱ ᱛᱟᱦᱮᱸᱭᱮᱱᱟ ᱵᱤᱱ, ᱥᱮᱵᱟ ᱡᱚᱛᱚᱱ ᱠᱮᱫᱮᱭᱟ ᱵᱤᱱ᱾ ᱟᱨ ᱛᱟᱦᱞᱮ ᱜᱩᱨᱩ ᱜᱚᱢᱠᱮ ᱫᱚ ᱟᱹᱵᱤᱱ ᱫᱚ ᱪᱮᱫ ᱞᱮᱠᱟ ᱵᱤᱱ ᱩᱨᱩᱢᱮ ᱠᱟᱱ ᱛᱟᱦᱮᱸᱫᱼᱟ? ᱟᱨ ᱪᱮᱫ ᱞᱮᱠᱟ ᱵᱤᱱ ᱧᱮᱞᱮ ᱠᱟᱱ ᱛᱟᱦᱮᱸᱫ? ᱪᱮᱫ ᱠᱚᱭ ᱡᱚᱢ ᱧᱩᱭᱟ ᱩᱱᱤ? ᱪᱮᱫ ᱞᱮᱠᱟᱭ ᱨᱚᱦᱚᱱ ᱥᱚᱦᱚᱱ ᱛᱟᱭ ᱩᱱᱤᱭᱟᱜ? ᱩᱱᱤᱭᱟᱜ ᱞᱟᱸᱫᱟ ᱫᱚ ᱵᱟᱹᱱᱩᱜ ᱛᱟᱭᱟ᱾ ᱟᱪᱪᱷᱟ᱾ ᱞᱟᱸᱫᱟᱭᱟᱭ ᱢᱩᱞᱩᱡ ᱥᱟᱺᱦᱤᱡ᱾ ᱟᱪᱪᱷᱟ᱾ ᱟᱨ ᱦᱚᱲ ᱞᱮᱠᱟᱜᱮ ᱧᱮᱞ ᱫᱚᱭ ᱧᱮᱞᱚᱜᱼᱟ᱾ ᱟᱪᱪᱷᱟ᱾ ᱛᱚᱵᱮ ᱚᱠᱟ ᱡᱚᱦᱚᱜ ᱠᱚᱨᱮ ᱫᱚ ᱢᱮᱫᱦᱟ ᱠᱟᱹᱴᱤᱡ ᱚᱠᱟ ᱞᱮᱠᱟ ᱜᱚᱫᱚᱜ ᱛᱟᱭ ᱪᱚ᱾ ᱟᱪᱪᱷᱟ, ᱢᱟᱱᱮ ᱥᱤᱨᱤᱭᱟᱥ ᱫᱷᱟᱨᱟ ᱥᱮ? ᱦᱳᱭ, ᱵᱟᱝᱟ, ᱩᱱᱠᱩ ᱡᱮᱢᱚᱱ ᱵᱤᱨ ᱡᱟᱱᱣᱟᱨ ᱠᱩᱞ ᱠᱚ᱾ ᱚ, ᱢᱟᱱᱮ ᱵᱮᱸᱜᱮᱫ ᱠᱚᱛᱟᱭ᱾ ᱟᱪᱪᱷᱟ, ᱟᱪᱪᱷᱟ, ᱠᱟᱹᱴᱤᱡ ᱢᱟᱨᱟᱝ ᱢᱟᱨᱟᱝ ᱧᱚᱜ ᱵᱮᱸᱜᱮᱫ᱾ ᱵᱮᱸᱜᱮᱫ ᱠᱚᱛᱟᱭ᱾ ᱟᱪᱪᱷᱟ᱾ ᱦᱳᱭ, ᱟᱨ ᱡᱚᱢ ᱧᱩ ᱠᱚ? ᱡᱚᱢ ᱧᱩ ᱫᱚ ᱩᱱᱤ ᱫᱚ ᱫᱟᱜ ᱢᱟᱹᱰᱤ ᱜᱮ᱾ ᱫᱟᱜ ᱢᱟᱹᱰᱤ ᱜᱮ᱾ ᱥᱮᱛᱟᱜ ᱨᱮ ᱫᱚ ᱵᱟᱭ ᱡᱚᱢᱟ, ᱥᱮᱛᱟᱜ ᱨᱮᱫᱚ ᱞᱟᱞ ᱪᱟ ᱵᱩᱞᱩᱝ ᱢᱮᱥᱟ ᱠᱟᱛᱮ ᱧᱩᱭᱟᱭ᱾ ᱟᱪᱪᱷᱟ᱾ ᱟᱫᱚ ᱩᱱᱤ ᱠᱩᱢᱯᱟᱱᱰᱟᱨ ᱨᱮᱱ ᱢᱮᱨᱚᱢ ᱠᱚ ᱛᱟᱦᱮᱸ ᱠᱟᱱᱟ᱾ ᱟᱫᱚ ᱦᱳᱭ, ᱟᱨ ᱟᱨᱦᱚᱸ ᱞᱤᱧ, ᱛᱟᱞᱟᱨᱮ ᱱᱟᱦᱟᱜ ᱞᱤᱧ ᱠᱮᱪᱮᱫᱮᱫ ᱵᱮᱱᱟ᱾ ᱦᱳᱭ, ᱚᱱᱟ ᱢᱟ ᱵᱤᱱ ᱞᱟᱹᱭᱮᱫᱟ ᱫᱟᱜ ᱢᱟᱹᱰᱤ ᱜᱮ ᱡᱚᱢ ᱛᱟᱦᱮᱸᱫ ᱟᱭ᱾ ᱟᱨ ᱥᱮᱛᱟᱜ ᱨᱮ ᱚᱱᱟ ᱵᱩᱞᱩᱝ ᱪᱟᱭ ᱧᱩᱭ ᱛᱟᱦᱮᱸᱫᱼᱟ᱾ ᱦᱳᱭ᱾ ᱟᱨ ᱠᱷᱟᱹᱡᱟᱹᱲᱤ᱾ ᱠᱷᱟᱹᱡᱟᱹᱲᱤ ᱡᱚᱢᱮᱫ ᱛᱟᱦᱮᱸᱫ᱾ ᱦᱳᱭ᱾ ᱟᱪᱪᱷᱟ, ᱟᱨ ᱞᱟᱹᱭ ᱫᱟᱞᱤᱧ ᱜᱚᱢᱠᱮ, ᱪᱮᱫ ᱞᱮᱠᱟ ᱞᱤᱧ ᱟᱸᱡᱚᱢ ᱠᱟᱜᱼᱟ, ᱵᱟᱝᱢᱟ ᱩᱱᱤ ᱫᱚ ᱯᱩᱨᱱᱤᱢᱟ ᱨᱮᱫᱚ ᱡᱟᱹᱯᱤᱫ ᱥᱚᱢᱚᱭ ᱦᱚᱦᱚ ᱢᱟᱱᱟ ᱞᱮᱫ ᱛᱟᱦᱮᱸᱫ ᱥᱮ ᱪᱮᱫ? ᱟᱫᱚ ᱦᱳᱭ, ᱟᱫᱚ ᱯᱩᱨᱱᱤᱢᱟ ᱟᱢᱵᱟᱵᱟᱹᱥᱭᱟᱹ᱾ ᱟᱪᱪᱷᱟ᱾ ᱱᱚᱣᱟ ᱨᱮᱫᱚ ᱟᱡ ᱫᱚ ᱯᱟᱨᱠᱚᱢ ᱨᱮ ᱜᱤᱛᱤᱡ ᱟᱭ᱾ ᱟᱪᱪᱷᱟ᱾ ᱟᱨ ᱤᱧ ᱫᱚ ᱚᱱᱟ ᱚᱛ ᱨᱮᱜᱮ ᱯᱟᱹᱴᱭᱟᱹ ᱨᱮ᱾ ᱦᱮᱸ᱾ ᱟᱨ ᱩᱱᱠᱤᱱ ᱡᱟᱦᱟᱸᱭ ᱴᱮᱢᱯᱟᱪᱚᱨᱚᱱ ᱴᱩᱰᱩ ᱟᱨ ᱦᱤᱠᱤᱢ ᱥᱚᱨᱮᱱ, ᱦᱮᱸ᱾ ᱩᱱᱠᱤᱱ ᱫᱚ ᱥᱩᱨ ᱨᱮ ᱛᱟᱹᱠᱤᱱ ᱧᱚᱜ ᱨᱮᱜᱮ ᱚᱲᱟᱜ᱾ ᱚᱲᱟᱜ᱾ ᱟᱫᱚ ᱩᱱᱠᱤᱱ ᱫᱚ ᱟᱹᱭᱩᱵ ᱫᱚ ᱵᱟᱹᱠᱤᱱ ᱛᱟᱦᱮᱱᱟ᱾ ᱛᱟᱦᱮᱱᱟ᱾ ᱟᱫᱚ ᱟᱹᱞᱤᱧ ᱢᱮᱱᱟ, ᱟᱞᱟᱝ ᱫᱚ ᱮᱴᱟᱜ ᱫᱤᱥᱚᱢ ᱨᱮᱱ ᱠᱟᱱᱟᱞᱟᱝ᱾ ᱟᱪᱪᱷᱟ᱾ ᱟᱞᱚᱢ ᱵᱟᱹᱜᱤᱭᱟᱹᱧᱟ᱾ ᱟᱪᱪᱷᱟ᱾ ᱟᱨ ᱵᱚᱛᱚᱨᱚᱜ ᱜᱤᱭᱟᱹᱧ᱾ ᱦᱮᱸ᱾ ᱟᱨ ᱟᱢ ᱫᱚ ᱤᱫᱩᱢ ᱵᱚᱛᱚᱨᱚᱜᱼᱟ ᱥᱮ ᱵᱟᱝᱟ? ᱟᱪᱪᱷᱟ᱾ ᱤᱧ ᱫᱩᱧ ᱵᱚᱛᱚᱨᱚᱜ ᱜᱮᱭᱟ, ᱱᱚᱣᱟ ᱮᱴᱟᱜ ᱟᱹᱛᱩ ᱨᱮᱞᱟᱝ ᱦᱮᱡ ᱟᱠᱟᱱᱟ᱾ ᱦᱳᱭ᱾ ᱟᱫᱚ ᱞᱟᱹᱭᱟᱭ, ᱤᱧ ᱫᱚ ᱟᱹᱰᱤ ᱡᱳᱨ ᱵᱚᱛᱚᱨ ᱥᱮ ᱠᱷᱟᱹᱞᱤ ᱵᱚᱛᱚᱨ ᱨᱮᱱᱟᱜ, ᱡᱟᱭᱦᱳᱠ, ᱟᱹᱵᱤᱱ ᱮᱲᱮ ᱫᱚᱦᱚ ᱞᱟᱹᱜᱤᱫ ᱦᱚᱸ ᱦᱩᱭ ᱫᱟᱲᱮᱭᱟᱜᱼᱟ᱾ ᱥᱟᱶ ᱥᱟᱶ ᱵᱤᱱ ᱛᱟᱦᱮᱱᱟ, ᱤᱱᱟᱹ ᱫᱚ ᱟᱡ ᱦᱚᱸ ᱟᱫᱚᱭ ᱞᱟᱹᱭᱟ, ᱤᱧ ᱫᱚ ᱫᱚᱢᱮᱧ ᱡᱟᱹᱯᱤᱫᱟ᱾ ᱟᱪᱪᱷᱟ᱾ ᱱᱚᱝᱠᱟᱧ ᱡᱟᱹᱯᱤᱫᱟ, ᱡᱟᱹᱯᱤᱫ ᱛᱮ ᱫᱟᱜ ᱠᱚ ᱛᱮᱛᱟᱝ ᱜᱚᱫᱤᱧᱟ᱾ ᱟᱪᱪᱷᱟ᱾ ᱟᱫᱚ ᱢᱤᱫ ᱞᱚᱴᱟ ᱫᱟᱜ ᱫᱚ ᱤᱧᱟᱹᱜ ᱚᱱᱟ ᱯᱟᱨᱠᱚᱢ ᱠᱚᱴᱷᱮ ᱵᱚᱦᱚᱜ ᱥᱮᱫ ᱨᱮ ᱫᱚᱦᱚ ᱠᱟᱜ ᱢᱮ᱾ ᱦᱳᱭ, ᱚᱸᱰᱮ ᱫᱚᱦᱚ ᱠᱟᱜ ᱛᱟᱞᱟᱝ ᱢᱮ᱾ ᱦᱮᱸ᱾ ᱟᱨ ᱟᱞᱚᱢ ᱦᱚᱦᱚᱣᱟᱹᱧᱟ ᱤᱧ ᱫᱚ᱾ ᱟᱪᱪᱷᱟ᱾ ᱤᱧ ᱛᱮᱜᱮᱧ ᱵᱮᱨᱮᱫᱼᱟ᱾ ᱟᱪᱪᱷᱟ᱾ ᱟᱞᱚᱢ ᱦᱚᱦᱚ ᱵᱟᱲᱟᱣᱟᱹᱧᱟ ᱤᱧ ᱫᱚ᱾ ᱟᱪᱪᱷᱟ᱾ ᱩᱫᱩᱨ ᱨᱮᱦᱚᱸᱧ ᱟᱞᱚᱢ ᱦᱚᱦᱚᱣᱟᱹᱧᱟ᱾ ᱟᱪᱪᱷᱟ᱾ ᱦᱮᱸ, ᱤᱧ ᱫᱚ ᱟᱞᱚᱢ ᱦᱚᱦᱚ ᱵᱟᱲᱟᱣᱟᱹᱧᱟ, ᱵᱟᱠᱷᱟᱱᱤᱧ ᱵᱚᱛᱚᱨᱚᱜᱼᱟ᱾ ᱟᱪᱪᱷᱟ, ᱥᱟᱹᱨᱤ ᱥᱮ ᱱᱟᱥᱮ ᱜᱚᱢᱠᱮ, ᱱᱚᱣᱟ ᱦᱚᱸᱞᱤᱧ ᱟᱸᱡᱚᱢ ᱟᱠᱟᱫᱼᱟ, ᱜᱩᱨᱩ ᱜᱚᱢᱠᱮ ᱫᱚ ᱵᱤᱪᱷᱱᱟᱹ ᱨᱮᱫᱚ ᱠᱷᱟᱹᱞᱤ ᱦᱚᱲᱢᱚ ᱛᱮᱫ ᱜᱮ ᱛᱟᱦᱮᱱ ᱛᱟᱭ ᱛᱟᱦᱮᱸᱫᱼᱟ, ᱟᱡ ᱫᱚ ᱵᱟᱭ ᱛᱟᱦᱮᱱ ᱠᱟᱱ ᱛᱟᱦᱮᱱᱟ ᱚᱱᱟ ᱟᱢᱵᱟᱵᱟᱹᱥᱭᱟᱹ ᱯᱩᱨᱱᱤᱢᱟ ᱫᱚ᱾ ᱟᱫᱚ ᱱᱚᱜᱼᱚᱭ ᱛᱚ ᱯᱩᱨᱱᱤᱢᱟ ᱠᱚᱨᱮ, ᱟᱢᱵᱟᱵᱟᱹᱥᱭᱟᱹ ᱠᱚᱨᱮ ᱞᱤᱧ ᱧᱮᱞᱮ ᱜᱮᱭᱟ, ᱟᱫᱚ ᱜᱤᱛᱤᱡ ᱫᱚᱭ ᱜᱤᱛᱤᱡ ᱠᱚᱜ ᱜᱮᱭᱟ᱾ ᱦᱳᱭ, ᱟᱫᱚ ᱱᱟᱦᱟᱜ ᱦᱚᱦᱚ ᱢᱟᱭ ᱢᱟᱱᱟ ᱟᱠᱟᱫ᱾ ᱦᱳᱭ, ᱪᱮᱫ ᱮᱢ ᱦᱚᱦᱚᱣᱟᱭᱟ? ᱦᱳᱭ, ᱟᱫᱚ ᱟᱨᱚᱭ ᱞᱟᱹᱭᱟᱫ ᱞᱤᱧᱟ, ᱚᱱᱟ ᱰᱟᱠᱛᱟᱨ ᱠᱷᱟᱱᱟ ᱵᱮᱲᱟ ᱦᱟᱹᱥᱩᱨ ᱥᱮᱫ ᱨᱮᱫᱚ ᱡᱟᱦᱮᱨ ᱢᱮᱱᱟᱜᱼᱟ᱾ ᱟᱪᱪᱷᱟ᱾ ᱟᱫᱚᱭ ᱞᱟᱹᱭᱟ, ᱚᱸᱰᱮ ᱱᱟᱦᱟᱜ ᱪᱤᱞᱤ ᱠᱚᱪᱚ ᱠᱚ ᱦᱤᱡᱩᱜᱼᱟ᱾ ᱟᱪᱪᱷᱟ᱾ ᱩᱱᱠᱩ ᱧᱮᱞᱛᱮ ᱟᱞᱚᱢ ᱵᱚᱛᱚᱨᱚᱜ ᱛᱟᱞᱟᱝᱟ᱾ ᱚᱱᱟ ᱠᱚᱦᱚᱸᱭ ᱞᱟᱹᱭ ᱟᱹᱵᱤᱱ ᱠᱟᱱ ᱛᱟᱦᱮᱸᱫ? ᱦᱳᱭ, ᱞᱟᱹᱭᱟ, ᱚᱱᱮ ᱚᱸᱰᱮ ᱟᱜᱼᱥᱟᱨ ᱢᱮᱱᱟᱜᱼᱟ, ᱦᱮᱸ᱾ ᱚᱱᱟ ᱛᱮᱞᱟᱝ ᱛᱩᱧ ᱫᱟᱨᱟᱢ ᱠᱚᱣᱟ᱾ ᱟᱪᱪᱷᱟ᱾ ᱟᱫᱚ ᱟᱜᱼᱥᱟᱨ ᱫᱚ ᱛᱟᱦᱮᱸ ᱠᱟᱱ ᱜᱮᱭᱟ᱾ ᱛᱟᱦᱮᱸ ᱠᱟᱱᱟ, ᱛᱟᱦᱮᱸ᱾ ᱦᱳᱭ, ᱟᱫᱚ ᱵᱟᱹᱧ, ᱤᱧ ᱫᱚ ᱤᱭᱟᱹ ᱛᱚ, ᱩᱱᱫᱚ ᱩᱢᱮᱨ ᱢᱟ ᱱᱩᱱᱟᱹᱜ ᱰᱷᱮᱨ ᱢᱟ ᱵᱟᱝ ᱛᱤᱧ᱾ ᱦᱳᱭ᱾ ᱤᱱᱠᱟᱹ 15 ᱥᱮᱨᱢᱟ ᱜᱟᱱ, 16 ᱥᱮᱨᱢᱟ ᱜᱟᱱ᱾ ᱟᱪᱪᱷᱟ᱾ ᱟᱫᱚ ᱩᱱᱤᱭᱟᱜ ᱠᱟᱛᱷᱟ ᱡᱟᱦᱟᱸᱭ ᱞᱟᱹᱭᱟ, ᱤᱧ ᱦᱚᱸ ᱚᱱᱟᱜᱮ ᱵᱟᱛᱟᱣ᱾ ᱵᱟᱛᱟᱣ ᱠᱟᱜᱼᱟ ᱵᱤᱱ, ᱦᱳᱭ᱾ ᱟᱨ ᱫᱟᱜ ᱢᱟᱹᱰᱤ ᱜᱮ ᱡᱚᱢᱟᱭ, ᱥᱮᱛᱟᱜ ᱫᱚ ᱚᱱᱮ ᱵᱩᱞᱩᱝ ᱪᱟ, ᱟᱨ ᱥᱟᱸᱜᱮ ᱜᱮᱛᱟᱭᱟ ᱠᱚ ᱠᱩᱢᱵᱟᱱᱰᱟ ᱨᱮᱱ ᱢᱮᱨᱚᱢ, ᱢᱤᱫ ᱚᱱᱟ ᱠᱮᱯᱥᱩᱞ ᱥᱤᱥᱤ ᱛᱮ ᱟᱹᱜᱩ ᱟᱹᱞᱤᱧᱟᱭ ᱚᱠᱟ ᱦᱤᱞᱳᱜ ᱠᱚᱨᱮ, ᱤᱱᱟᱹ ᱦᱤᱞᱳᱜ ᱫᱚ ᱠᱟᱹᱴᱤᱡ ᱫᱟᱜ ᱮ ᱢᱮᱥᱟᱣᱟᱜᱼᱟ ᱟᱨ ᱮ ᱪᱟᱭ ᱛᱟᱹᱞᱤᱧᱟ᱾ ᱟᱪᱪᱷᱟ᱾ ᱟᱫᱚ ᱚᱠᱟ ᱦᱤᱞᱳᱜ ᱟᱡ ᱮ ᱪᱟᱭ ᱛᱟᱹᱞᱤᱧᱟ, ᱟᱫᱚᱭ ᱢᱮᱱᱟ, ᱵᱩᱞᱩᱝ ᱫᱚ ᱮᱱᱦᱤᱞᱳᱜ ᱵᱟᱭ ᱢᱮᱥᱟᱭᱟ᱾ ᱟᱪᱪᱷᱟ᱾ ᱟᱫᱚᱭ ᱞᱟᱹᱭᱟ, "ᱪᱮᱞᱮ ᱥᱤᱝᱨᱟᱹᱭ ᱵᱟᱹᱵᱩ, ᱪᱮᱫ ᱞᱮᱠᱟ ᱛᱮᱦᱮᱧ ᱥᱤᱵᱤᱞ ᱪᱟ ᱢᱟᱥᱮ, ᱦᱮᱸ? ᱩᱱᱫᱤᱱᱟᱜ ᱠᱷᱚᱱ ᱫᱚ ᱛᱮᱦᱮᱧ ᱫᱚ ᱤᱧᱤᱧ ᱪᱟ ᱟᱠᱟᱜᱼᱟ ᱥᱮ, ᱟᱹᱰᱤ ᱥᱤᱵᱤᱞᱟ ᱛᱮᱦᱮᱧᱟᱜ ᱫᱚ᱾" ᱟᱪᱪᱷᱟ᱾ ᱟᱲᱟᱜ ᱠᱚᱦᱚᱸ ᱚᱠᱟ ᱦᱤᱞᱳᱜ ᱟᱡ ᱮ ᱠᱚᱨᱦᱟᱭ ᱛᱟᱹᱞᱤᱧᱟ, ᱠᱟᱹᱴᱤᱡ ᱮ ᱜᱷᱟᱱᱴᱟ ᱵᱟᱲᱟ ᱞᱮᱠᱷᱟᱱ ᱜᱮᱞᱮ, "ᱟᱹᱰᱤ ᱥᱤᱵᱤᱞᱟ ᱛᱮᱦᱮᱧᱟᱜ ᱦᱚᱸ᱾" ᱟᱨ ᱜᱤᱫᱽᱨᱟᱹ ᱦᱚᱲ ᱫᱚ ᱱᱟᱦᱟᱜ ᱮᱲᱮ ᱦᱚᱸ ᱦᱚᱭᱛᱳ ᱮᱲᱮ ᱵᱤᱱᱟ᱾ ᱦᱳᱭ, ᱩᱞ ᱠᱚ, ᱦᱮᱸ᱾ ᱩᱞ ᱦᱚᱸ ᱦᱚᱭᱚ ᱠᱟᱛᱮ ᱪᱤᱱᱤ ᱠᱟᱹᱴᱤᱡ ᱮ ᱢᱮᱥᱟᱣᱟᱜ ᱛᱮ ᱤᱭᱟᱹᱭᱟᱭ, ᱩᱛᱩᱭᱟᱭ᱾ ᱚᱱᱟ ᱦᱚᱸ ᱟᱡ ᱚᱠᱟ ᱦᱤᱞᱳᱜ ᱚᱠᱟ ᱡᱚᱴᱮᱫᱟᱜᱼᱟ, ᱮᱱ ᱦᱤᱞᱳᱜ ᱫᱚᱭ ᱞᱟᱹᱭᱟ, "ᱛᱮᱦᱮᱧ ᱫᱚ ᱟᱹᱰᱤ ᱥᱤᱵᱤᱞᱟ᱾" ᱟᱨ ᱤᱪᱟᱹᱜ ᱦᱟᱹᱠᱩ ᱵᱟᱹᱲᱤᱡ ᱮ ᱠᱩᱥᱤᱭᱟᱠᱚᱣᱟ᱾ ᱟᱫᱚ ᱩᱱᱤ ᱰᱟᱠᱛᱚᱨ ᱱᱟᱦᱟᱜ ᱢᱤᱫᱴᱟᱝ ᱫᱤᱠᱩᱣᱟᱜ ᱯᱩᱠᱷᱨᱤ ᱠᱤᱨᱤᱧ ᱞᱮᱜᱼᱟᱭ᱾ ᱟᱫᱚ ᱚᱸᱰᱮ ᱫᱚ ᱫᱚᱢᱮ ᱠᱚ ᱤᱪᱟᱹᱜ ᱦᱟᱹᱠᱩᱜᱼᱟ᱾ ᱟᱫᱚ ᱩᱱᱤ ᱠᱚᱢᱯᱟᱱᱰᱟᱨ ᱮ ᱢᱮᱛᱟᱭᱟ, "ᱰᱟᱠᱛᱚᱨ ᱵᱟᱹᱵᱩ, ᱤᱪᱟᱹᱜ ᱦᱟᱹᱠᱩ ᱟᱹᱜᱩᱣᱟᱞᱤᱧ ᱢᱮ ᱛᱮᱦᱮᱧ ᱫᱚ᱾" ᱟᱫᱚ ᱚᱱᱟ ᱡᱷᱤᱢᱵᱽᱨᱤ ᱠᱚ ᱚᱰᱟᱣᱟ, ᱟᱫᱚ ᱚᱱᱟ ᱨᱮᱠᱚ ᱵᱚᱞᱚ ᱡᱟᱣᱨᱟᱜᱼᱟ, ᱟᱫᱚ ᱟᱹᱜᱩ ᱦᱚᱴᱚ ᱟᱹᱞᱤᱧᱟ᱾ ᱟᱨ ᱟᱡ ᱫᱚᱭ ᱰᱟᱠᱛᱚᱨᱚᱜᱼᱟ, ᱟᱨ ᱟᱹᱞᱤᱧ ᱫᱚ ᱚᱱᱟ ᱠᱚᱞᱤᱧ ᱠᱟᱹᱢᱤ ᱵᱟᱲᱟᱭᱟ᱾ ᱦᱟᱱᱟ ᱱᱟᱣᱟ ᱠᱟᱜᱚᱡᱽ ᱜᱮᱫ ᱢᱮ, ᱫᱟᱠᱟ ᱤᱥᱤᱱ ᱛᱟᱞᱟᱝ ᱢᱮ, ᱫᱟᱜ ᱟᱹᱜᱩᱭ ᱛᱟᱞᱟᱝ ᱢᱮ, ᱟᱨᱚ ᱮᱢᱟᱱ ᱮᱢᱟᱱ ᱠᱟᱹᱢᱤ ᱠᱚ᱾ ᱩᱱᱠᱤᱱ ᱦᱚᱸ ᱟᱨᱚ ᱜᱚᱲᱚ ᱟᱹᱠᱤᱱ ᱢᱮ, ᱚᱱᱮ ᱪᱮᱫ ᱠᱚ ᱫᱚᱨᱠᱟᱨᱚᱜᱼᱟ ᱩᱱᱠᱤᱱ ᱴᱮᱢᱯᱟ ᱟᱨ ᱤᱭᱟᱹ ᱴᱷᱮᱱ, ᱦᱳᱭ, ᱚᱱᱟ ᱠᱚ ᱚᱸᱰᱮ ᱥᱩᱨ ᱵᱟᱲᱟ ᱟᱹᱠᱤᱱ ᱢᱮ᱾ ᱟᱨ ᱟᱡ ᱫᱚᱭ ᱫᱩᱲᱩᱵ ᱠᱚᱜᱼᱟ, ᱚᱱᱟ ᱪᱷᱟᱯᱟ ᱴᱷᱮᱱᱮ ᱵᱚᱞᱚᱱᱟ ᱥᱩᱥᱩ ᱥᱩᱥᱩ ᱠᱟᱛᱮ, ᱟᱨ ᱩᱰᱩᱠᱚᱜᱼᱟ ᱥᱩᱥᱩ ᱥᱩᱥᱩ ᱠᱟᱛᱮ, ᱟᱨ ᱚᱱᱟ ᱯᱤᱸᱰᱟᱹ ᱨᱮ ᱫᱩᱲᱩᱵ ᱟᱭ, ᱵᱟᱠᱷᱟᱱ ᱯᱟᱨᱠᱚᱢ ᱨᱮ ᱫᱩᱲᱩᱵ ᱟᱭ, ᱟᱨᱮ ᱚᱞᱟ᱾ ᱚᱞᱟᱭ᱾ ᱟᱨ ᱩᱱᱤ ᱫᱚ ᱛᱟᱦᱞᱮ ᱜᱚᱢᱠᱮ, ᱥᱟᱨᱟᱫᱤᱱ ᱜᱮ ᱢᱟᱱᱮ ᱚᱞ ᱵᱮᱞ ᱨᱮᱜᱮ ᱛᱟᱦᱮᱱᱟ? ᱚᱞ ᱵᱮᱞ ᱨᱮᱜᱮ ᱛᱟᱦᱮᱱᱟ᱾ ᱟᱨ ᱚᱱᱮ ᱥᱩᱥᱩ ᱚᱠᱟ ᱞᱮᱠᱟᱛᱮ ᱨᱟᱦᱟ ᱜᱟᱱᱚᱜᱼᱟ, ᱨᱟᱦᱟ ᱜᱟᱱᱚᱜᱼᱟ᱾ ᱚᱱᱟ ᱫᱚ ᱨᱟᱦᱟᱭᱟᱭ᱾ ᱱᱚᱣᱟ ᱨᱮᱱᱟᱜ ᱢᱩᱪᱟᱹᱫ ᱫᱚ ᱫᱚᱥᱟᱨ ᱦᱟᱹᱴᱤᱧ ᱨᱮᱵᱚ ᱧᱮᱞ ᱧᱟᱢᱟ ᱥᱮᱵᱚ ᱟᱸᱡᱚᱢᱟ᱾ ᱴᱷᱤᱠ ᱜᱮᱭᱟ, ᱛᱚᱵᱮ ᱛᱮᱦᱮᱧ ᱫᱚ ᱱᱤᱱᱟᱹᱜ ᱜᱮ᱾